ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱟᱥᱟᱢ ᱯᱚᱱᱚᱛ ᱨᱮᱱᱟᱜ ᱵᱤᱴᱤᱟᱨ ᱮᱞᱟᱠᱟ ᱪᱤᱨᱟᱝ ᱦᱚᱱᱚᱛ ᱨᱩᱱᱤᱠᱷᱟᱛᱟ ᱛᱷᱚᱱᱚᱛ ᱜᱩᱨᱥᱤᱝᱯᱟᱲᱟ ᱟᱹᱛᱩ ᱨᱮᱱ ᱯᱟᱹᱴᱷᱩᱣᱟᱹ ᱠᱚ ᱨᱩᱱᱤᱠᱷᱟᱛᱟ ᱦᱟᱭ ᱥᱠᱩᱞ ᱪᱟᱞᱟᱜ ᱦᱤᱡᱩᱜ ᱚᱠᱛᱮ ᱨᱮ ᱟᱹᱰᱤ ᱮᱴᱠᱮᱴᱚᱬᱮ ᱦᱩᱭᱩᱜ ᱠᱟᱱ ᱛᱟᱠᱚᱣᱟ᱾ ᱪᱮᱫᱟᱜ ᱥᱮ ᱜᱩᱨᱥᱤᱝᱯᱟᱲᱟ ᱟᱹᱛᱩ ᱨᱮᱱ ᱯᱟᱹᱴᱷᱩᱣᱟᱹ ᱠᱚ ᱨᱩᱱᱤᱠᱷᱟᱛᱟ ᱦᱟᱭ ᱥᱠᱩᱞ ᱪᱟᱞᱟᱜ ᱚᱠᱛᱮ ᱨᱮ ᱪᱟᱢᱯᱟ ᱜᱟᱰᱟ ᱯᱟᱨᱚᱢᱚᱜ ᱦᱩᱭᱩᱜ ᱛᱟᱠᱚᱣᱟ᱾ ᱢᱮᱱᱠᱷᱟᱱ ᱚᱱᱟ ᱜᱟᱰᱟ ᱨᱮ ᱯᱩᱞ ᱵᱟᱝᱛᱮ ᱯᱟᱹᱴᱷᱩᱣᱟᱹ ᱠᱚᱣᱟᱜ ᱟᱹᱰᱤ ᱮᱴᱠᱮᱴᱚᱬᱮ ᱦᱩᱭᱩᱜ ᱠᱟᱱ ᱛᱟᱠᱚᱣᱟ᱾ ᱚᱱᱟᱛᱮ ᱯᱟᱹᱴᱷᱩᱣᱟᱹ ᱠᱚᱣᱟᱜ ᱟᱸᱥ ᱩᱥᱟᱹᱨᱟ ᱥᱟᱺᱦᱤᱡ ᱟᱥᱟᱢ ᱯᱚᱱᱚᱛ ᱥᱚᱨᱠᱟᱨ ᱚᱸᱰᱮ ᱯᱩᱞ ᱮ ᱵᱮᱱᱟᱣ ᱢᱟ᱾ ᱴᱨᱟᱭᱤᱵᱽ ᱴᱤᱵᱷᱤ ᱫᱚᱨᱥᱚᱠ ᱠᱚ, ᱛᱮᱦᱮᱧ ᱤᱧ ᱧᱮᱞ ᱦᱚᱪᱚ ᱯᱮᱭᱟ ᱢᱤᱫ ᱢᱟᱨᱟᱝ ᱜᱩᱨᱩᱛᱛᱚᱯᱩᱨᱱᱚ ᱠᱷᱚᱵᱚᱨ᱾ ᱟᱥᱟᱢ ᱯᱚᱱᱚᱛ ᱵᱚᱰᱚᱞᱮᱱᱰ ᱮᱞᱟᱠᱟ ᱪᱤᱨᱟᱝ ᱡᱮᱞᱟ ᱜᱩᱨᱥᱤᱝᱯᱟᱲᱟ ᱟᱛᱳ ᱨᱮᱱ ᱥᱟᱱᱛᱟᱲ ᱯᱟᱹᱴᱷᱩᱣᱟᱹ ᱜᱤᱫᱽᱨᱟᱹ ᱡᱟᱣᱜᱮ ᱪᱟᱢᱯᱟ ᱜᱟᱰᱟ ᱨᱮᱠᱚ ᱯᱟᱨᱚᱢᱚᱜᱼᱟ ᱟᱨ ᱩᱱᱠᱩ ᱫᱚ ᱟᱹᱰᱤ ᱟᱭᱢᱟ ᱫᱤᱱ ᱠᱷᱚᱱ ᱱᱚᱝᱠᱟ ᱠᱚ ᱯᱟᱨᱚᱢ ᱦᱤᱡᱩᱜ ᱠᱟᱱᱟ ᱠᱚ, ᱧᱮᱞᱚᱜᱚᱜ ᱠᱟᱱᱟ ᱠᱚ᱾ ᱢᱮᱱᱠᱷᱟᱱ ᱪᱮᱫ ᱠᱷᱟᱹᱛᱤᱨ ᱛᱮ ᱪᱟᱢᱯᱟ ᱜᱟᱰᱟ ᱨᱮ ᱵᱨᱤᱡᱽ ᱵᱟᱹᱱᱩᱜᱼᱟ ᱥᱮ ᱩᱱᱠᱩ ᱜᱤᱫᱽᱨᱟᱹ ᱪᱮᱫᱟᱜ ᱱᱩᱱᱟᱹᱜ ᱦᱟᱨᱚᱱ ᱠᱚᱥᱴᱚ ᱠᱚ ᱪᱟᱞᱟᱜ ᱦᱤᱡᱩᱜ ᱠᱟᱱᱟ? ᱱᱚᱣᱟ ᱨᱮ ᱡᱟᱦᱟᱸᱭ ᱥᱟᱶᱛᱟ ᱨᱮᱱ ᱪᱮᱫ ᱞᱮᱠᱟᱱᱟᱜ ᱫᱟᱭᱤᱛᱛᱚ ᱠᱚ ᱦᱟᱛᱟᱣᱟ ᱥᱮ ᱵᱟᱠᱚ ᱦᱟᱛᱟᱣ ᱠᱟᱜᱼᱟ? ᱢᱮᱱᱠᱷᱟᱱ ᱛᱮᱦᱮᱧ ᱚᱱᱟ ᱠᱟᱨᱚᱱ ᱛᱮ ᱛᱮᱦᱮᱧ ᱱᱚᱰᱮᱧ ᱥᱮᱴᱮᱨ ᱟᱠᱟᱱᱟ, ᱴᱨᱟᱭᱤᱵᱽ ᱴᱤᱵᱷᱤ ᱫᱚᱨᱥᱚᱠ ᱠᱚ ᱧᱮᱞ ᱦᱚᱪᱚᱭᱮᱫ ᱯᱮ ᱠᱟᱱᱟ᱾ ᱱᱚᱰᱮ ᱟᱹᱫᱤᱵᱟᱹᱥᱤ ᱯᱟᱹᱴᱷᱩᱣᱟᱹ ᱜᱟᱶᱛᱟ ᱢᱮᱛᱟᱢ ᱟᱥᱟ ᱠᱚᱢᱤᱴᱤ ᱨᱮᱱ ᱰᱤᱥᱴᱨᱤᱠᱴ ᱞᱮᱵᱮᱞ ᱨᱮᱱ ᱵᱷᱟᱭᱤᱥ ᱯᱨᱮᱥᱤᱰᱮᱱᱴ ᱜᱚᱢᱠᱮ ᱦᱮᱱᱟᱭᱟ ᱟᱨ ᱱᱚᱰᱮ ᱟᱧᱪᱚᱞᱤᱠ ᱨᱮᱱ ᱯᱨᱮᱥᱤᱰᱮᱱᱴ ᱥᱮᱠᱨᱮᱴᱟᱨᱤ ᱦᱮᱱᱟᱜ ᱠᱚᱣᱟ᱾ ᱢᱮᱱᱠᱷᱟᱱ ᱛᱮᱦᱮᱧ ᱱᱩᱠᱩ ᱥᱚᱸᱜᱮ ᱤᱧ ᱜᱟᱞᱢᱟᱨᱟᱣ, ᱛᱮᱦᱮᱧ ᱱᱩᱠᱩᱧ ᱠᱩᱞᱤ ᱠᱚᱣᱟ ᱱᱚᱣᱟ ᱵᱤᱥᱚᱭ ᱛᱮ ᱪᱮᱫ ᱞᱮᱠᱟᱱᱟᱜ ᱠᱟᱛᱷᱟ ᱠᱚ ᱞᱟᱹᱭ ᱠᱮᱭᱟ᱾ ᱟᱯᱮ ᱱᱚᱣᱟ ᱜᱩᱨᱥᱤᱝᱯᱟᱲᱟ ᱟᱹᱛᱩ ᱨᱮᱠᱚ ᱧᱮᱞᱚᱜ ᱠᱟᱱᱟ, ᱪᱟᱢᱯᱟ ᱜᱟᱰᱟ ᱨᱮ ᱡᱟᱣᱜᱮ ᱜᱤᱫᱽᱨᱟᱹ ᱚᱸᱰᱮ ᱫᱟᱜ ᱨᱮᱠᱚ ᱯᱟᱨᱚᱢᱚᱜ ᱠᱟᱱᱟ, ᱢᱮᱱᱠᱷᱟᱱ ᱪᱮᱫ ᱠᱷᱟᱹᱛᱤᱨ ᱛᱮ ᱱᱚᱝᱠᱟ ᱦᱩᱭᱩᱜ ᱠᱟᱱᱟ? ᱱᱚᱣᱟ ᱨᱮᱭᱟᱜ ᱥᱚᱨᱠᱟᱨ ᱪᱮᱛᱟᱱ ᱨᱮ ᱵᱮᱵᱚᱥᱛᱷᱟ ᱥᱮ ᱟᱯᱮ ᱥᱟᱝᱜᱚᱴᱷᱚᱱᱤᱠ ᱞᱮᱠᱟᱛᱮ ᱪᱮᱫ ᱞᱮᱠᱟᱱᱟᱜ ᱵᱮᱵᱚᱥᱛᱷᱟ ᱯᱮ ᱦᱟᱛᱟᱣ ᱠᱟᱜᱼᱟ ᱥᱮ ᱱᱚᱣᱟ ᱪᱮᱛᱟᱱ ᱨᱮ ᱪᱮᱫ ᱮᱢ ᱢᱮᱱ ᱠᱮᱭᱟ? ᱱᱚᱣᱟ ᱪᱮᱛᱟᱱ ᱨᱮ ᱱᱤᱭᱟᱹᱜᱤᱧ ᱢᱮᱱᱟ, ᱛᱚ ᱟᱹᱰᱤ ᱵᱷᱟᱵᱽᱱᱟ ᱨᱮᱭᱟᱜ ᱠᱟᱛᱷᱟ ᱡᱮ ᱟᱹᱰᱤ ᱡᱩᱜᱽ ᱠᱷᱚᱱ ᱜᱮ ᱱᱚᱣᱟ ᱜᱩᱨᱥᱤᱝᱯᱟᱲᱟ ᱟᱹᱛᱩ ᱨᱮ ᱟᱵᱚᱨᱮᱱ ᱟᱹᱫᱤᱵᱟᱹᱥᱤ ᱥᱮ ᱥᱟᱱᱛᱟᱲ ᱦᱚᱲ ᱢᱮᱱᱟᱜ ᱠᱚᱣᱟ᱾ ᱢᱮᱱᱠᱷᱟᱱ ᱞᱟᱦᱟ ᱵᱤᱴᱤᱥᱤ ᱥᱚᱨᱠᱟᱨ ᱨᱮ ᱛᱟᱦᱮᱸ ᱠᱟᱱ ᱥᱚᱢᱚᱭ ᱨᱮ ᱛᱚ ᱟᱭᱢᱟ ᱫᱚᱢ ᱟᱞᱮ ᱵᱤᱴᱤᱥᱤ ᱥᱚᱨᱠᱟᱨ ᱞᱮ ᱱᱮᱦᱚᱨ ᱠᱟᱣᱫᱮᱭᱟ ᱡᱮ ᱱᱚᱣᱟ ᱵᱮᱱᱟᱣ ᱢᱮ, ᱢᱮᱱᱠᱷᱟᱱ ᱱᱤᱛ ᱦᱟᱹᱵᱤᱡ ᱛᱮ ᱵᱟᱭ ᱵᱮᱱᱟᱣ ᱟᱠᱟᱫᱼᱟ ᱥᱮ ᱜᱩᱨᱩᱛᱛᱚ ᱵᱟᱭ ᱦᱟᱛᱟᱣ ᱟᱠᱟᱫᱼᱟ᱾ ᱟᱨ ᱱᱤᱛᱚᱜ ᱚᱠᱟᱴᱟᱜ ᱫᱚ ᱱᱟᱣᱟ ᱥᱚᱨᱠᱟᱨ, ᱱᱩᱭ ᱱᱟᱣᱟ ᱥᱚᱨᱠᱟᱨ ᱦᱚᱸ ᱟᱭᱢᱟ ᱫᱤᱱ ᱵᱟᱝ ᱦᱩᱭ ᱠᱟᱱᱟ᱾ ᱟᱨ ᱩᱱᱤ ᱦᱚᱸ ᱢᱤᱫ ᱵᱟᱨ ᱠᱟᱛᱷᱟ ᱱᱤᱛᱚᱜ ᱞᱮ ᱢᱮᱛᱟᱣᱟᱭᱟ, ᱡᱟᱛᱮ ᱟᱵᱚᱨᱮᱱ ᱜᱤᱫᱽᱨᱟᱹ ᱠᱚ ᱡᱟᱛᱮ ᱚᱱᱠᱟ ᱫᱟᱜ ᱨᱮ ᱟᱞᱚ ᱯᱟᱨᱚᱢᱚᱜ ᱦᱩᱭᱩᱜ ᱛᱟᱠᱚ, ᱡᱟᱛᱮ ᱫᱚᱞᱚᱝ ᱨᱮᱱᱟᱜ ᱵᱮᱵᱚᱥᱛᱷᱟ ᱟᱹᱰᱤ ᱩᱥᱟᱹᱨᱟ ᱡᱟᱛᱮ ᱠᱚ ᱦᱩᱫᱤᱥ᱾ ᱟᱥᱟᱢ ᱯᱚᱱᱚᱛ ᱵᱤᱴᱤᱟᱨ ᱴᱚᱴᱷᱟ ᱨᱮᱱᱟᱜ ᱪᱤᱨᱟᱝ ᱦᱚᱱᱚᱛ ᱨᱩᱱᱤᱠᱷᱟᱛᱟ ᱛᱷᱚᱱᱚᱛ ᱜᱩᱨᱥᱤᱝᱯᱟᱲᱟ ᱟᱛᱳ ᱨᱤᱱ ᱯᱟᱴᱷᱚᱠᱤᱭᱟᱹ ᱠᱚ ᱟᱹᱰᱤ ᱢᱩᱦᱤᱢ ᱨᱮ ᱢᱮᱱᱟᱜ ᱠᱚᱣᱟ᱾ ᱪᱮᱫᱟᱜ ᱥᱮ ᱜᱩᱨᱥᱤᱝᱯᱟᱲᱟ ᱟᱛᱳ ᱞᱮᱠᱟ ᱟᱨᱦᱚᱸ ᱟᱭᱢᱟ ᱟᱛᱳ ᱢᱮᱱᱟᱜᱼᱟ, ᱡᱟᱦᱟᱸ ᱫᱚ ᱚᱱᱟ ᱟᱹᱛᱩ ᱨᱤᱱ ᱯᱟᱴᱷᱚᱠ ᱯᱟᱴᱷᱚᱠᱤᱭᱟᱹ ᱠᱚ ᱨᱩᱱᱤᱠᱷᱟᱛᱟ ᱦᱟᱭ ᱥᱠᱩᱞ ᱛᱮ ᱥᱮᱪᱮᱫᱚᱜ ᱞᱟᱹᱜᱤᱫ ᱠᱚ ᱪᱟᱞᱟᱜᱼᱟ᱾ ᱟᱨ ᱪᱟᱞᱟᱜ ᱚᱠᱛᱚ ᱨᱮᱜᱮ ᱢᱤᱫ ᱪᱟᱢᱯᱟ ᱜᱟᱰᱟ ᱧᱩᱛᱩᱢᱟᱱ ᱜᱟᱰᱟ ᱧᱟᱢᱚᱜᱼᱟ, ᱡᱟᱦᱟᱸ ᱨᱮᱫᱚ ᱧᱟᱞᱟᱫ ᱧᱟᱞᱟᱫ ᱯᱟᱴᱷᱚᱠ ᱯᱟᱴᱷᱚᱠᱤᱭᱟᱹ ᱠᱚ ᱢᱤᱫ ᱰᱟᱸᱲᱟ ᱫᱟᱜ ᱨᱮᱦᱚᱸ ᱠᱚ ᱯᱟᱨᱚᱢᱚᱜ ᱠᱟᱱᱟ᱾ ᱟᱪᱪᱷᱟ, ᱟᱯᱮ ᱟᱛᱳ ᱠᱷᱚᱱ ᱚᱠᱟᱴᱟᱜ ᱥᱠᱩᱞᱮᱢ ᱪᱟᱞᱟᱜ ᱠᱟᱱᱟ? ᱨᱟᱱᱤᱠᱷᱟᱛᱟ ᱦᱟᱭ ᱥᱠᱩᱞ᱾ ᱟᱯᱮ ᱟᱛᱳ ᱠᱷᱚᱱ ᱛᱤᱱᱟᱹᱜ ᱥᱟᱺᱜᱤᱧᱟ? ᱨᱟᱱᱤᱠᱷᱟᱛᱟ? ᱦᱟᱭ ᱥᱠᱩᱞ ᱪᱟᱞᱟᱜ ᱠᱟᱱᱟ? 7 ᱠᱤᱞᱳᱢᱤᱴᱟᱨ᱾ ᱟᱨ ᱫᱤᱱᱟᱹᱢ ᱦᱤᱞᱳᱜ ᱪᱮᱫ ᱞᱮᱠᱟ ᱛᱮᱯᱮ ᱪᱟᱞᱟᱣ ᱦᱤᱡᱩᱜ ᱠᱟᱱᱟ? ᱛᱟᱲᱟᱢ ᱛᱮ᱾ ᱟᱨ ᱥᱟᱭᱠᱮᱞ? ᱥᱟᱭᱠᱮᱞ ᱜᱟᱰᱟ ᱨᱮ ᱯᱟᱨᱚᱢᱚᱜ ᱡᱚᱲᱟ ᱛᱮ ᱵᱟᱞᱮ ᱟᱹᱜᱩᱭᱮᱫᱟ᱾ ᱟᱨ ᱱᱚᱣᱟ ᱜᱟᱰᱟ ᱫᱚ ᱪᱮᱫ ᱜᱟᱰᱟ ᱠᱚ ᱢᱮᱛᱟᱜᱼᱟ? ᱪᱟᱢᱯᱟ ᱜᱟᱰᱟ᱾ ᱛᱚ ᱱᱚᱣᱟ ᱫᱚ ᱪᱮᱫ ᱞᱮᱠᱟ ᱛᱮᱯᱮ ᱯᱟᱨᱚᱢᱚᱜ ᱠᱟᱱᱟ ᱟᱫᱚ? ᱵᱟᱯᱮ ᱞᱚᱦᱚᱫᱚᱜ ᱠᱟᱱᱟ ᱠᱤᱪᱨᱤᱡ ᱠᱚ? ᱞᱚᱦᱚᱫᱚᱜ ᱠᱟᱱ ᱜᱮᱭᱟᱞᱮ, ᱥᱟᱢᱴᱟᱣ ᱠᱟᱛᱮ ᱞᱮ ᱪᱟᱞᱟᱜ᱾ ᱟᱨ ᱫᱟᱜ ᱯᱮᱨᱮᱡ ᱞᱮᱱᱠᱷᱟᱱ? ᱦᱟᱱᱠᱟ ᱛᱮᱞᱮ ᱟᱹᱪᱩᱨᱚᱜ ᱠᱟᱱ ᱜᱩᱨᱩ ᱵᱷᱤᱴᱟᱹ ᱥᱮᱫ ᱞᱮᱠᱟᱛᱮ᱾ ᱚᱱᱠᱟ ᱛᱮᱯᱮ ᱟᱹᱪᱩᱨᱚᱜ ᱠᱷᱟᱡ ᱟᱫᱚ ᱛᱤᱱ ᱥᱚᱢᱚᱭ ᱯᱮ ᱩᱰᱩᱠᱚᱜᱼᱟ ᱚᱲᱟᱜ ᱠᱷᱚᱱ? 6ᱴᱟ᱾ 6ᱴᱟ᱾ ᱟᱨ ᱦᱟᱸᱰᱮ ᱛᱤᱱ ᱥᱚᱢᱚᱭ ᱯᱮ ᱛᱤᱭᱟᱹᱜᱟ? 7ᱴᱟ᱾ ᱟᱨ ᱱᱚᱜᱼᱚᱭ ᱱᱤᱛᱚᱜ ᱯᱮ ᱦᱤᱡᱩᱜ ᱠᱟᱱ, ᱪᱮᱫ ᱥᱠᱩᱞ ᱪᱷᱩᱴᱤ ᱠᱟᱛᱮ ᱯᱮ ᱦᱤᱡᱩᱜ ᱠᱟᱱᱟ? ᱦᱮᱸ᱾ ᱛᱤᱱᱟᱹᱜ ᱵᱟᱡᱮ ᱯᱮ ᱪᱷᱩᱴᱤᱜᱼᱟ ᱥᱠᱩᱞ? 2ᱴᱟ᱾ ᱟᱨ ᱱᱤᱛᱚᱜ ᱚᱲᱟᱜ ᱛᱮ ᱪᱟᱞᱟᱜ ᱛᱮ ᱚᱸᱰᱮ ᱠᱷᱚᱱ ᱛᱤᱱᱟᱹᱜ ᱜᱷᱟᱹᱲᱤᱡ ᱡᱟᱹᱨᱩᱲ ᱯᱮᱭᱟ ᱥᱠᱩᱞ ᱠᱷᱚᱱ ᱚᱲᱟᱜ ᱛᱮ ᱪᱟᱞᱟᱜ ᱛᱮ? ᱚᱸᱰᱮ ᱠᱷᱚᱱ? 1 ᱜᱷᱚᱱᱴᱟ᱾ ᱯᱟᱹᱴᱷᱩᱣᱟᱹ ᱠᱚᱣᱟᱜ ᱠᱟᱛᱷᱟ ᱞᱮᱠᱟᱛᱮ ᱵᱟᱰᱟᱭ ᱠᱟᱱᱟ ᱵᱟᱝᱢᱟ ᱚᱱᱟ ᱯᱟᱨᱚᱢᱚᱜ ᱚᱠᱛᱚ ᱨᱮ ᱟᱠᱚ ᱛᱟᱞᱟᱨᱮ ᱟᱹᱰᱤ ᱮᱴᱠᱮᱴᱚᱬᱮ ᱧᱮᱞ ᱧᱟᱢᱚᱜᱼᱟ᱾ ᱟᱨ ᱢᱤᱫ ᱵᱟᱨ ᱦᱚᱲ ᱫᱚ ᱯᱟᱨᱚᱢᱚᱜ ᱚᱠᱛᱚ ᱨᱮ ᱵᱩᱦᱮᱞ ᱦᱚᱸᱠᱚ ᱵᱩᱦᱮᱞ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱚᱱᱟ ᱠᱷᱟᱹᱛᱤᱨ ᱚᱱᱟ ᱟᱹᱛᱩ ᱴᱚᱴᱷᱟ ᱨᱮᱱ ᱯᱟᱴᱷᱚᱠ ᱯᱟᱴᱷᱚᱠᱤᱭᱟᱹ ᱛᱟᱞᱟᱨᱮ ᱟᱹᱰᱤ ᱮᱴᱠᱮᱴᱚᱬᱮ ᱦᱚᱸ ᱥᱤᱨᱡᱟᱹᱣ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱪᱮᱫᱟᱜ ᱥᱮ ᱱᱚᱝᱠᱟ ᱜᱮ ᱟᱪᱠᱟ ᱜᱮ ᱚᱱᱟ ᱪᱟᱢᱯᱟ ᱜᱟᱰᱟ ᱨᱮᱱᱟᱜ ᱫᱟᱜ ᱞᱤᱸᱜᱤ ᱦᱮᱡ ᱞᱮᱱᱠᱷᱟᱱ ᱩᱱᱠᱩ ᱯᱟᱴᱷᱚᱠ ᱯᱟᱴᱷᱚᱠᱤᱭᱟᱹ ᱢᱩᱫᱽᱨᱮ ᱚᱠᱟ ᱚᱠᱛᱚ ᱨᱮᱫᱚ ᱡᱤᱣᱤ ᱦᱚᱸ ᱱᱟᱥᱟᱜ ᱛᱟᱠᱚᱣᱟ᱾ ᱚᱱᱟ ᱠᱷᱟᱹᱛᱤᱨ ᱯᱟᱹᱴᱷᱩᱣᱟᱹ ᱠᱚᱣᱟᱜ ᱟᱸᱥ ᱟᱥᱟᱢ ᱯᱚᱱᱚᱛ ᱥᱚᱨᱠᱟᱨ ᱯᱟᱦᱴᱟ ᱥᱮᱱ ᱠᱷᱚᱱ ᱩᱥᱟᱹᱨᱟ ᱥᱟᱺᱦᱤᱡ ᱪᱟᱢᱯᱟ ᱜᱟᱰᱟ ᱯᱟᱨᱚᱢ ᱞᱟᱹᱜᱤᱫ ᱯᱳᱞ ᱵᱮᱱᱟᱣ ᱞᱮᱠᱷᱟᱱ ᱟᱹᱰᱤ ᱱᱟᱯᱟᱭ ᱱᱤᱨᱟᱭ ᱦᱩᱭᱩᱜᱼᱟ᱾ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱠᱚᱱᱦᱮᱭᱵᱚᱱᱫᱷᱟ ᱟᱹᱛᱩ ᱨᱮ ᱥᱟᱱᱛᱟᱲ ᱥᱚᱢᱟᱡᱽ ᱨᱮᱱ ᱦᱚᱲ ᱠᱚ ᱢᱟᱜ ᱢᱚᱬᱮ ᱵᱚᱸᱜᱟ ᱵᱩᱨᱩ ᱠᱚ ᱛᱚᱨᱟᱣ ᱠᱮᱫᱟ ᱟᱨ ᱚᱱᱟ ᱞᱟᱥᱟᱲᱦᱮᱫ ᱛᱮ ᱟᱭᱢᱟ ᱞᱮᱠᱟᱱ ᱮᱱᱮᱡ ᱥᱮᱨᱮᱧ ᱛᱟᱞᱟ ᱛᱮᱠᱚ ᱨᱟᱹᱥᱠᱟᱹ ᱨᱚᱢᱚᱡᱽ ᱠᱮᱫᱟ᱾ ᱥᱟᱱᱛᱟᱲ ᱥᱟᱶᱛᱟ ᱨᱮᱱ ᱯᱤᱞᱪᱩ ᱜᱟᱬᱟ ᱠᱚᱫᱚ ᱥᱮᱫᱟᱭ ᱦᱟᱯᱲᱟᱢ ᱠᱚᱣᱟᱜ ᱨᱟᱭᱨᱤᱛ ᱛᱟᱞᱟ ᱛᱮᱜᱮ ᱟᱠᱚᱣᱟᱜ ᱢᱟᱜ ᱢᱚᱬᱮ ᱵᱚᱸᱜᱟ ᱵᱩᱨᱩ ᱞᱮᱠᱟ ᱥᱟᱱᱟᱢ ᱞᱮᱠᱟᱱᱟᱜ ᱵᱚᱸᱜᱟ ᱵᱩᱨᱩ ᱠᱟᱹᱢᱤ ᱦᱚᱨᱟ ᱠᱚ ᱛᱚᱨᱟᱣ ᱟᱹᱜᱩᱭᱮᱫᱼᱟ᱾ ᱚᱱᱟᱛᱮ ᱥᱚᱱᱮᱨ ᱥᱟᱱᱛᱟᱲ ᱥᱚᱢᱟᱡᱽ ᱨᱮ ᱱᱤᱛ ᱨᱮᱦᱚᱸ ᱮᱱᱮᱡ ᱥᱮᱨᱮᱧ ᱛᱟᱞᱟᱛᱮ ᱟᱠᱚᱣᱟᱜ ᱞᱟᱭᱼᱞᱟᱠᱪᱟᱨ ᱡᱤᱣᱮᱫ ᱜᱮ ᱢᱮᱱᱟᱜᱼᱟ᱾ ᱟᱨ ᱚᱱᱠᱟ ᱞᱮᱠᱟᱜᱮ ᱢᱤᱫ ᱪᱤᱛᱟᱹᱨ ᱧᱮᱞ ᱧᱟᱢᱮᱱᱟ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱠᱷᱩᱱᱴᱟ ᱵᱚᱱᱚᱛ ᱠᱚᱱᱦᱮᱭ ᱵᱚᱱᱫᱟ ᱟᱛᱳ ᱨᱮ, ᱡᱟᱦᱟᱸ ᱨᱮ ᱚᱱᱟ ᱟᱛᱳ ᱴᱚᱴᱷᱟ ᱨᱮᱱ ᱥᱟᱱᱛᱟᱲ ᱦᱚᱲ ᱠᱚ ᱥᱟᱱᱟᱢ ᱠᱚ ᱡᱩᱢᱤᱫ ᱠᱟᱛᱮᱫ ᱢᱟᱜ ᱢᱚᱬᱮ ᱵᱚᱸᱜᱟ ᱵᱩᱨᱩ ᱠᱚ ᱛᱚᱨᱟᱣ ᱠᱮᱫᱼᱟ᱾ ᱥᱩᱠ ᱥᱟᱶᱟᱨ ᱵᱟᱠᱷᱨᱟ᱾ ᱪᱮᱫ ᱠᱚ ᱥᱩᱠ ᱥᱟᱶᱟᱨ? ᱱᱚᱣᱟ ᱟᱵᱚ ᱪᱟᱥ ᱠᱚᱨᱮᱱᱟᱜ ᱦᱩᱭᱩᱜ ᱠᱟᱱᱟ, ᱵᱮᱥ ᱫᱷᱟᱨᱟ ᱦᱩᱭᱩᱜ ᱢᱟ, ᱚᱱᱟ ᱠᱷᱟᱹᱛᱤᱨ ᱡᱟᱦᱮᱨ ᱟᱭᱳ ᱦᱚᱲ ᱴᱷᱮᱱ ᱵᱚᱱ ᱱᱮᱦᱚᱨᱚᱜᱼᱟ᱾ ᱢᱟᱜ ᱢᱚᱬᱮ ᱫᱚ ᱚᱠᱚᱭ ᱵᱚᱱ ᱵᱚᱸᱜᱟ ᱟᱭ ᱠᱟᱱᱟ? ᱢᱟᱨᱟᱝ ᱵᱩᱨᱩ, ᱡᱟᱦᱮᱨ ᱟᱭᱳ᱾ ᱢᱟᱜ ᱢᱚᱬᱮ ᱵᱚᱸᱜᱟ ᱫᱚ ᱥᱩᱠ ᱥᱟᱶᱟᱨ ᱞᱟᱹᱜᱤᱫ ᱠᱟᱛᱮ ᱵᱚᱱ ᱵᱚᱸᱜᱟᱭᱟ᱾ ᱪᱮᱫ ᱪᱮᱫ ᱠᱚ ᱥᱩᱠ ᱵᱚᱱ ᱧᱟᱢᱟ? ᱢᱟᱜ ᱢᱚᱬᱮ ᱫᱚ ᱵᱮᱢᱟᱨ ᱟᱡᱟᱨ ᱠᱚ ᱞᱟᱜᱟᱫ ᱤᱫᱤ ᱠᱟᱛᱮ ᱟᱨ ᱵᱟᱝ ᱠᱳᱨᱳᱱᱟ ᱠᱚ ᱞᱟᱜᱟᱫ ᱤᱫᱤ ᱠᱟᱛᱮ ᱦᱩᱲᱩ ᱪᱟᱣᱞᱮ ᱥᱩᱠ ᱥᱟᱶᱟᱨ ᱠᱚ ᱧᱟᱢᱚᱜ ᱞᱟᱹᱜᱤᱫ ᱛᱮ᱾ ᱢᱟᱜ ᱢᱚᱬᱮ ᱨᱮ ᱚᱠᱚᱭ ᱵᱚᱱ ᱵᱚᱸᱜᱟ ᱟᱫᱮᱭᱟ ᱜᱚᱢᱠᱮ? ᱢᱟᱨᱟᱝ ᱵᱩᱨᱩ᱾ ᱯᱩᱸᱰ ᱥᱟᱺᱰᱤ ᱵᱚᱱ ᱵᱚᱸᱜᱟ ᱟᱫᱮᱭᱟ᱾ ᱚᱠᱚᱭ? ᱢᱟᱨᱟᱝ ᱵᱩᱨᱩ᱾ ᱢᱟᱨᱟᱝ ᱵᱩᱨᱩ ᱫᱚ ᱯᱩᱸᱰ ᱥᱟᱺᱰᱤ᱾ ᱢᱟᱨᱟᱝ ᱵᱩᱨᱩ ᱯᱩᱸᱰ ᱥᱟᱺᱰᱤ᱾ ᱢᱟᱨᱟᱝ ᱠᱟᱞᱚᱴ ᱫᱚ ᱡᱟᱦᱮᱨ ᱟᱭᱳ᱾ ᱟᱪᱪᱷᱟ᱾ ᱟᱨ ᱚᱠᱚᱭ ᱠᱚᱵᱚ ᱵᱚᱸᱜᱟ ᱟᱫ ᱠᱚᱣᱟ? ᱟᱨ ᱡᱟᱦᱟᱸ ᱠᱤᱪᱷᱩ ᱢᱮᱱᱟᱜ ᱠᱚ ᱛᱟᱵᱚᱱᱟ ᱥᱤᱢᱟᱹ ᱥᱟᱲᱮ ᱨᱮᱱ ᱵᱚᱸᱜᱟ ᱠᱚ, ᱩᱱᱠᱩ ᱠᱚ᱾ ᱢᱚᱬᱮ ᱠᱚ ᱛᱩᱨᱩᱭ ᱠᱚ᱾ ᱟᱪᱪᱷᱟ, ᱢᱟᱨᱟᱝ ᱵᱩᱨᱩ ᱫᱚ ᱯᱩᱸᱰ ᱥᱟᱺᱰᱤ ᱜᱮ ᱡᱚᱢᱮᱭᱟᱭ ᱥᱮ ᱟᱨ ᱪᱤᱞᱤ ᱠᱚ ᱡᱚᱢ ᱠᱚᱣᱟ? ᱯᱩᱸᱰ ᱵᱚᱫᱟ ᱦᱚᱸ ᱡᱚᱢᱮᱭᱟ᱾ ᱥᱮᱬᱟ ᱫᱟᱲᱮ ᱫᱚ ᱯᱩᱸᱰ ᱵᱚᱫᱟ, ᱠᱟᱹᱴᱤᱡ ᱫᱟᱲᱮ ᱫᱚ ᱯᱩᱸᱰ ᱥᱟᱺᱰᱤ᱾ ᱟᱨ ᱱᱚᱣᱟ ᱵᱚᱸᱜᱟ ᱵᱩᱨᱩ ᱛᱚᱨᱟᱣ ᱚᱠᱛᱚ ᱨᱮᱫᱚ ᱢᱟᱨᱟᱝ ᱵᱩᱨᱩ ᱡᱟᱦᱮᱨ ᱟᱭᱳ ᱠᱷᱚᱱ ᱮᱛᱚᱦᱚᱵ ᱠᱟᱛᱮᱫ ᱥᱤᱢᱟᱹ ᱥᱟᱲᱮ ᱨᱤᱱ ᱫᱟᱲᱮ ᱠᱚᱦᱚᱸ ᱠᱚ ᱮᱢᱟ ᱠᱚᱜᱮᱭᱟ ᱥᱟᱱᱛᱟᱲ ᱦᱚᱲ᱾ ᱪᱮᱫᱟᱜ ᱥᱮ ᱥᱟᱱᱛᱟᱲ ᱥᱟᱶᱛᱟ ᱨᱮ ᱟᱭᱢᱟ ᱞᱮᱠᱟᱱ ᱜᱮ ᱮᱴᱠᱮᱴᱚᱬᱮ ᱥᱚᱞᱦᱮ ᱞᱟᱹᱜᱤᱫ ᱱᱚᱣᱟ ᱥᱮᱨᱢᱟ ᱠᱤᱭᱟᱹ ᱵᱚᱸᱜᱟ ᱵᱩᱨᱩ ᱫᱚᱠᱚ ᱛᱚᱨᱟᱣ ᱟᱹᱜᱩᱭᱮᱫ ᱜᱮᱭᱟ᱾ ᱟᱨ ᱱᱚᱣᱟ ᱯᱟᱨᱟᱵᱽ ᱡᱚᱦᱚᱜ ᱜᱮ ᱨᱟᱹᱥᱤᱭᱟ ᱠᱚᱣᱟᱜ ᱠᱟᱛᱷᱟ ᱞᱮᱠᱟ ᱛᱮᱦᱚᱸ ᱟᱸᱡᱚᱢᱚᱜᱼᱟ ᱟᱭᱢᱟ ᱞᱮᱠᱟᱱᱟᱜ ᱮᱱᱮᱡ ᱥᱮᱨᱮᱧ᱾ ᱵᱟᱡᱟ ᱢᱮᱨᱚᱢ ᱦᱚᱸ ᱢᱮᱱᱟᱜ ᱜᱮᱭᱟ ᱱᱚᱰᱮ᱾ ᱟᱨ ᱡᱟᱦᱮᱨ ᱟᱭᱳ ᱦᱚᱸ ᱤᱱᱟᱹ ᱛᱮᱫᱚ ᱵᱟᱭ ᱯᱮᱲᱟᱜᱼᱟ᱾ ᱤᱱᱟᱹ ᱥᱟᱶᱛᱮ ᱮᱲᱟᱜ ᱠᱟᱞᱚᱴ ᱫᱚ ᱦᱟᱸᱜ ᱦᱩᱰᱤᱧ ᱫᱟᱲᱮ ᱠᱟᱱᱟᱭ᱾ ᱚᱱᱠᱟᱛᱮ ᱢᱟᱲᱟᱝ ᱫᱟᱲᱮ ᱢᱤᱫᱴᱤᱡ ᱢᱮᱱᱟᱭᱟ, ᱩᱱᱤ ᱫᱚ ᱦᱩᱭᱩᱜ ᱠᱟᱱᱟᱭ ᱜᱩᱞᱤ ᱯᱟᱹᱴᱷᱤ᱾ ᱟᱪᱪᱷᱟ ᱜᱚᱢᱠᱮ, ᱢᱟᱜ ᱢᱚᱬᱮ ᱥᱮᱨᱮᱧ ᱠᱟᱹᱴᱤᱡ ᱪᱩᱞᱩᱝ ᱞᱟᱹᱭ ᱵᱤᱱ ᱥᱮ᱾ ᱩᱱᱟᱹᱜ ᱢᱟ ᱦᱟᱸᱜ ᱟᱹᱞᱤᱧ ᱢᱟ ᱵᱟᱹᱞᱤᱧ ᱛᱚᱵᱟᱜ ᱟᱠᱟᱫ᱾ ᱢᱟᱜ ᱢᱚᱬᱮ ᱥᱮᱨᱮᱧ ᱵᱟᱹᱵᱤᱱ ᱵᱟᱲᱟᱭᱟ? ᱵᱟᱹᱞᱤᱧ ᱵᱟᱲᱟᱭ ᱟᱠᱟᱫᱼᱟ᱾ ᱟᱪᱪᱷᱟ, ᱵᱟᱠᱷᱮᱬ ᱵᱤᱱ ᱵᱟᱲᱟᱭᱟ? ᱢᱟᱜ ᱢᱚᱬᱮ ᱡᱚᱦᱚᱜ ᱚᱠᱟ ᱞᱮᱠᱟ ᱢᱟᱨᱟᱝ ᱵᱩᱨᱩ ᱠᱚ ᱵᱚᱸᱜᱟᱭᱟ, ᱵᱟᱠᱷᱮᱬ ᱧᱚᱜ? ᱥᱮᱨᱮᱧ ᱢᱮᱱᱛᱮ ᱫᱚ ᱦᱟᱸᱜ, ᱦᱳᱭ, ᱱᱟᱥᱮ ᱩᱰᱤ ᱫᱚ ᱦᱟᱸᱜ ᱞᱤᱧ ᱪᱮᱫ ᱟᱠᱟᱫ ᱜᱮᱭᱟ᱾ ᱪᱮᱫ ᱵᱤᱱ ᱵᱟᱲᱟᱭᱟ? ᱱᱚᱣᱟ ᱟᱵᱚ ᱡᱟᱦᱮᱨ ᱠᱚᱵᱚᱱ ᱛᱚᱞᱟ᱾ ᱢᱟ ᱞᱟᱹᱭ ᱵᱤᱱ, ᱞᱟᱹᱭ ᱵᱤᱱ᱾ ᱡᱟ ᱜᱚᱸᱥᱟᱭ ᱡᱟᱦᱮᱨ ᱢᱟ ᱡᱟᱦᱮᱨ ᱦᱚ, ᱵᱤᱨ ᱫᱤᱥᱚᱢ ᱡᱟᱦᱮᱨ, ᱱᱟᱹᱛᱩ ᱢᱟ ᱱᱟᱹᱛᱩ ᱦᱚ, ᱱᱟᱹᱛᱩ ᱢᱟ ᱱᱟᱹᱛᱩ᱾ ᱡᱟ ᱜᱚᱸᱥᱟᱭ ᱛᱚᱠᱷᱚᱱ ᱫᱚ ᱡᱤᱭᱟᱹᱲ ᱫᱚ ᱵᱤᱨ ᱫᱤᱥᱚᱢ ᱡᱟᱦᱮᱨ, ᱛᱚᱠᱷᱚᱱ ᱫᱚ ᱦᱮᱣᱟᱞ ᱫᱚ ᱱᱟᱹᱛᱩ ᱢᱟ ᱱᱟᱹᱛᱩ᱾ ᱱᱚᱣᱟ ᱯᱟᱨᱟᱵᱽ ᱞᱟᱥᱟᱲᱦᱮᱫ ᱛᱮᱜᱮ ᱟᱹᱛᱩ ᱴᱚᱴᱷᱟ ᱨᱤᱱ ᱥᱟᱱᱟᱢ ᱡᱩᱣᱟᱹᱱ ᱠᱷᱚᱱ ᱮᱛᱚᱦᱚᱵ ᱠᱟᱛᱮ ᱦᱟᱲᱟᱢ ᱵᱩᱲᱦᱤ ᱵᱚᱭᱦᱟ ᱢᱤᱥᱨᱟ ᱠᱚ ᱡᱩᱢᱤᱫ ᱠᱟᱛᱮ ᱨᱤᱦᱤᱲ ᱵᱤᱫᱤᱲ ᱛᱟᱞᱟᱛᱮ ᱟᱠᱚᱣᱟᱜ ᱮᱱᱮᱡ ᱥᱮᱨᱮᱧ ᱡᱟᱭᱡᱩᱜᱽ ᱡᱤᱭᱟᱹᱲ ᱫᱚᱦᱚᱭ ᱞᱟᱹᱜᱤᱫ ᱵᱚᱸᱜᱟ ᱛᱷᱟᱱ ᱨᱮᱱᱟᱜ ᱫᱷᱟᱨᱮ ᱫᱷᱟᱨᱮ ᱛᱮ ᱥᱟᱱᱟᱢ ᱨᱟᱹᱥᱤᱭᱟ ᱠᱚ ᱮᱱᱮᱡ ᱟᱹᱪᱩᱨᱚᱜᱼᱟ᱾ ᱚᱱᱟ ᱠᱷᱟᱹᱛᱤᱨ ᱡᱟᱭᱡᱩᱜᱽ ᱯᱤᱞᱪᱩ ᱜᱟᱬᱟ ᱠᱚ ᱡᱟᱦᱟᱸ ᱞᱮᱠᱟ ᱨᱟᱭᱨᱤᱛ ᱟᱹᱱ ᱟᱹᱨᱤ ᱠᱚ ᱢᱟᱱᱟᱣ ᱵᱟᱛᱟᱣ ᱟᱹᱜᱩᱭᱮᱫ ᱛᱟᱦᱮᱸ ᱠᱟᱱᱟ, ᱚᱱᱠᱟ ᱞᱮᱠᱟᱜᱮ ᱱᱤᱛ ᱨᱮᱦᱚᱸ ᱥᱟᱱᱛᱟᱲ ᱥᱟᱶᱛᱟ ᱨᱤᱱ ᱦᱚᱲ ᱠᱚᱫᱚ ᱦᱟᱯᱲᱟᱢ ᱠᱚᱣᱟᱜ ᱠᱟᱹᱢᱤ ᱦᱚᱨᱟ ᱫᱚ ᱡᱟᱭᱡᱩᱜᱽ ᱡᱤᱭᱟᱹᱲ ᱜᱮᱠᱚ ᱫᱚᱦᱚ ᱟᱹᱜᱩ ᱟᱠᱟᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛᱚᱜ ᱚᱠᱛᱚ ᱦᱩᱭ ᱟᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱠᱟᱱᱟ ᱛᱮᱦᱮᱧᱟᱜ ᱵᱟᱹᱲᱛᱤ ᱠᱷᱚᱵᱚᱨ ᱠᱚ ᱟᱛᱮ᱾ ᱡᱤᱨᱟᱹᱣ ᱛᱟᱭᱚᱢ ᱥᱟᱱᱟᱢ ᱠᱚᱜᱮ ᱫᱚᱲᱦᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞ ᱞᱮᱜᱮ ᱛᱮᱦᱮᱧᱟᱜ ᱵᱟᱹᱲᱛᱤ ᱠᱷᱚᱵᱚᱨ ᱠᱚ᱾ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱩᱫᱟᱞᱟ ᱵᱚᱱᱚᱛ ᱥᱤᱨᱤᱯᱩᱨ ᱟᱹᱛᱩ ᱨᱮ ᱛᱮᱦᱮᱧ 11 ᱜᱚᱴᱟᱝ ᱟᱹᱛᱩ ᱨᱮᱱ ᱢᱟᱹᱡᱷᱤ ᱠᱚ ᱡᱩᱢᱤᱫ ᱠᱟᱛᱮ ᱟᱠᱚᱣᱟᱜ ᱡᱟᱦᱮᱨ ᱜᱟᱲ ᱱᱟᱣᱟ ᱛᱮᱠᱚ ᱛᱷᱟᱯᱚᱱ ᱠᱮᱫᱟ ᱟᱨ ᱠᱚ ᱵᱚᱸᱜᱟ ᱵᱩᱨᱩ ᱠᱮᱫᱟ᱾ ᱱᱚᱣᱟ ᱠᱟᱹᱢᱤ ᱦᱚᱨᱟ ᱨᱮ ᱟᱥᱮᱠᱟ ᱨᱮᱱ ᱠᱟᱹᱢᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱵᱟᱰᱟᱭ ᱟᱠᱟᱱᱟ, ᱱᱚᱣᱟ ᱴᱷᱟᱶ ᱨᱮ ᱢᱟᱜ ᱢᱚᱬᱮ ᱵᱚᱸᱜᱟ ᱵᱩᱨᱩ ᱛᱚᱨᱟᱣ ᱨᱮᱱᱟᱜ ᱠᱚ ᱴᱷᱟᱹᱣᱠᱟᱹ ᱜᱚᱴᱟ ᱟᱠᱟᱫᱟ᱾ ᱥᱟᱱᱟᱢ ᱠᱚ ᱡᱚᱦᱟᱨ ᱜᱮ᱾ ᱟᱨ ᱱᱤᱛ ᱫᱚ ᱱᱟᱜ ᱤᱧ ᱥᱮᱴᱮᱨ ᱠᱟᱱᱟ ᱱᱟᱜ ᱥᱤᱨᱤᱯᱩᱨ᱾ ᱱᱚᱣᱟ ᱥᱤᱨᱤᱯᱩᱨ ᱨᱮᱱᱟᱜ ᱜᱷᱚᱴᱚᱱ ᱫᱚ ᱯᱟᱞᱮᱱ ᱢᱟᱲᱟᱝ ᱨᱮᱦᱚᱸ ᱯᱮ ᱵᱟᱲᱟᱭ ᱞᱮᱫ ᱛᱟᱦᱮᱸᱫ ᱜᱮ᱾ ᱟᱨ ᱱᱚᱣᱟ ᱫᱚ ᱱᱟᱜ ᱢᱚᱭᱩᱨᱵᱷᱚᱸᱡᱽ ᱦᱚᱱᱚᱛ ᱟᱨ ᱩᱫᱽᱲᱟᱹ ᱵᱚᱱᱚᱛ᱾ ᱱᱚᱣᱟ ᱥᱤᱨᱤᱯᱩᱨ ᱟᱹᱛᱩ ᱨᱮᱱᱟᱜ ᱡᱟᱦᱟᱱᱟᱜ ᱡᱟᱦᱮᱨ ᱜᱟᱲ ᱛᱟᱦᱮᱸ ᱞᱮᱱᱟ ᱱᱟᱜ, ᱮᱴᱟᱜ ᱜᱟᱛᱟᱠ ᱨᱮᱱ ᱦᱚᱲ ᱱᱚᱣᱟ ᱡᱟᱦᱮᱨ ᱜᱟᱲ ᱫᱚ ᱱᱟᱜ ᱠᱚ ᱴᱟᱲᱮ ᱞᱮᱫ ᱛᱟᱦᱮᱸᱫ᱾ ᱟᱫᱚ ᱚᱱᱟ ᱴᱟᱲᱮ ᱤᱫᱤ ᱠᱟᱛᱮ ᱜᱮ ᱱᱟᱜ ᱪᱟᱞᱟᱣᱮᱱ 9/5/2021 ᱨᱮ ᱱᱚᱣᱟ ᱫᱚ ᱱᱟᱜ ᱠᱚ ᱮᱴᱟᱜ ᱜᱟᱛᱟᱠ ᱨᱮᱱ ᱦᱚᱲ ᱠᱚ ᱴᱟᱲᱮ ᱞᱮᱫ ᱛᱟᱦᱮᱸᱫ᱾ ᱤᱠᱷᱟᱹᱱ ᱪᱟᱞᱟᱣᱮᱱ ᱟᱵᱚ 31/8/2021 ᱨᱮ ᱱᱚᱣᱟ ᱫᱚ ᱱᱟᱜ ᱢᱚᱭᱩᱨᱵᱷᱚᱸᱡᱽ ᱵᱚᱱᱫᱷ ᱱᱟᱜ ᱰᱟᱠᱨᱟ ᱮᱢ ᱞᱮᱱ ᱛᱟᱦᱮᱸᱫ᱾ ᱯᱮᱥᱟ ᱥᱚᱝᱜᱚᱴᱷᱚᱱ ᱯᱟᱦᱴᱟ ᱠᱷᱚᱱᱟᱜ 1/9/2021 ᱨᱮᱫᱚ ᱱᱟᱦᱟᱜ ᱟᱵᱚ ᱚᱱᱟ ᱡᱟᱦᱮᱨ ᱜᱟᱲ ᱱᱟᱦᱟᱜ ᱠᱚ, ᱡᱟᱦᱟᱱᱟᱜ ᱟᱠᱚ ᱡᱟᱭᱜᱟ ᱠᱚ ᱱᱟᱦᱟᱜ ᱠᱚ ᱥᱚᱝ ᱩᱰᱩᱠ ᱞᱮᱫ ᱛᱟᱦᱮᱸᱫ᱾ ᱤᱠᱷᱟᱹᱱ ᱢᱮᱱ ᱫᱚ ᱱᱟᱦᱟᱜ ᱚᱸᱰᱮ ᱫᱚ ᱤᱠᱷᱟᱹᱱ ᱡᱟᱦᱮᱨ ᱜᱟᱲ ᱜᱮ ᱥᱮ ᱱᱟᱦᱟᱜ ᱠᱚ ᱥᱚᱝ ᱩᱰᱩᱠᱟᱜ ᱵᱚᱱ ᱛᱟᱦᱮᱸᱫ, ᱤᱠᱷᱟᱹᱱ ᱵᱚᱸᱜᱟ ᱵᱩᱨᱩ ᱠᱚᱫᱚ ᱵᱟᱠᱚ ᱛᱷᱟᱯᱚᱱ ᱞᱮᱱ ᱛᱟᱦᱮᱸᱫ, ᱥᱮ ᱵᱚᱸᱜᱟ ᱵᱩᱨᱩ ᱫᱚ ᱢᱤᱫ ᱫᱷᱟᱣ ᱦᱚᱸ ᱵᱟᱝ ᱦᱩᱭ ᱞᱮᱱ ᱛᱟᱦᱮᱸᱫ᱾ ᱚᱱᱟ ᱵᱚᱸᱜᱟ ᱵᱩᱨᱩ ᱜᱮ ᱱᱟᱦᱟᱜ ᱛᱮᱦᱮᱧ ᱱᱟᱦᱟᱜ ᱦᱩᱭᱩᱜ ᱠᱟᱱᱟ ᱱᱟᱦᱟᱜ᱾ ᱟᱨ ᱚᱱᱟ ᱪᱮᱫ ᱞᱮᱠᱟ ᱠᱚ ᱵᱚᱸᱜᱟ ᱵᱩᱨᱩᱜ ᱠᱟᱱᱟ, ᱪᱮᱫ ᱞᱮᱠᱟ ᱵᱟᱝᱟ, ᱚᱱᱟ ᱠᱟᱹᱴᱤᱡ ᱵᱚᱱ ᱧᱮᱞᱟ᱾ ᱛᱚ ᱫᱮᱞᱟ ᱵᱚᱱ ᱛᱚᱵᱮ᱾ ᱱᱚᱰᱮ ᱫᱚ ᱱᱟᱦᱟᱜ ᱵᱚᱸᱜᱟ ᱵᱩᱨᱩ ᱠᱟᱹᱢᱤ ᱦᱚᱨᱟ ᱪᱟᱹᱞᱩ ᱟᱠᱟᱱᱟ᱾ ᱦᱚᱸᱜᱼᱚᱭ ᱯᱮ ᱧᱮᱞᱮ ᱠᱟᱱᱟ, ᱱᱩᱭ ᱫᱚ ᱱᱟᱦᱟᱜ ᱢᱟᱹᱡᱷᱤ ᱵᱟᱵᱟ᱾ ᱚᱸᱰᱮᱱᱟᱜ ᱚᱱᱟ ᱥᱤᱨᱤᱯᱩᱨ ᱟᱹᱛᱩ ᱨᱤᱱᱤᱡ ᱢᱟᱹᱡᱷᱤ ᱵᱟᱵᱟ ᱜᱮ ᱦᱚᱸᱜᱼᱚᱭ ᱱᱟᱦᱟᱜ ᱵᱚᱸᱜᱟ ᱵᱩᱨᱩᱭᱮᱫᱼᱟ᱾ ᱚᱱᱟ ᱥᱟᱶᱛᱮ ᱠᱚ ᱫᱩᱲᱩᱵ ᱟᱠᱟᱱᱟ ᱱᱚᱣᱟ ᱟᱰᱮ ᱴᱚᱞᱟ ᱨᱮᱱ ᱡᱟᱦᱟᱸ ᱛᱤᱱᱟᱹᱜ ᱢᱟᱹᱡᱷᱤ ᱢᱟᱯᱟᱧᱡᱤ ᱠᱚ ᱡᱟᱣᱨᱟ ᱠᱚᱣᱟ, ᱩᱱᱠᱩ ᱢᱟᱹᱡᱷᱤ ᱢᱟᱯᱟᱧᱡᱤ ᱠᱚ ᱱᱚᱰᱮ ᱠᱚ ᱡᱟᱣᱨᱟ ᱠᱚᱣᱟ᱾ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱡᱟᱦᱮᱨ ᱥᱟᱹᱲᱤᱢ ᱠᱟᱱᱟ ᱱᱟᱦᱟᱜ᱾ ᱦᱚᱸᱜᱼᱚᱭ ᱱᱟᱦᱟᱜ ᱯᱮ ᱧᱮᱞᱮᱫᱼᱟ, ᱱᱤᱛᱚᱜ ᱫᱚ ᱵᱚᱸᱜᱟ ᱵᱩᱨᱩ ᱠᱚ ᱱᱟᱦᱟᱜ ᱠᱚ ᱦᱮᱡ ᱟᱠᱟᱱᱟ᱾ ᱟᱨ ᱱᱩᱠᱩ ᱫᱚ ᱱᱟᱦᱟᱜ ᱥᱚᱨᱚᱜᱽ ᱯᱩᱨᱤ ᱠᱷᱚᱱᱟᱜ ᱡᱮᱢᱚᱱ ᱪᱮᱫ ᱞᱮᱠᱟ ᱜᱮ ᱥᱩᱱᱩᱢ ᱥᱤᱸᱫᱩᱨ ᱠᱚ ᱟᱬᱜᱚ ᱟᱠᱟᱫᱼᱟ, ᱚᱱᱠᱟ ᱜᱮ ᱱᱟᱦᱟᱜ ᱵᱚᱸᱜᱟ ᱵᱩᱨᱩ ᱦᱚᱸᱠᱚ ᱟᱬᱜᱚ ᱟᱠᱟᱱᱟ ᱛᱚᱲᱮ ᱥᱩᱛᱟᱹᱢ ᱛᱮ᱾ ᱟᱨ ᱱᱩᱠᱩ ᱫᱚ ᱱᱟᱦᱟᱜ ᱱᱤᱛᱚᱜ ᱫᱚ ᱠᱚ ᱥᱟᱫᱚᱢᱚᱜ ᱠᱟᱱᱟ᱾ ᱟᱨ ᱥᱟᱫᱚᱢ ᱠᱟᱛᱮᱫ ᱱᱩᱠᱩ ᱫᱚ ᱱᱟᱦᱟᱜ ᱢᱟᱨᱟᱝ ᱵᱩᱨᱩ, ᱡᱟᱦᱮᱨ ᱟᱭᱳ ᱱᱟᱦᱟᱜ ᱠᱤᱱ ᱦᱮᱡ ᱟᱠᱟᱱᱟ᱾ ᱱᱩᱠᱤᱱ ᱫᱚ ᱱᱟᱦᱟᱜ ᱯᱮ ᱧᱮᱞ ᱫᱟᱲᱮᱭᱟᱠᱤᱱ ᱠᱟᱱᱟ ᱱᱟᱦᱟᱜ ᱥᱟᱱᱟᱢ ᱦᱚᱲ ᱠᱚ᱾ ᱵᱚᱸᱜᱟ ᱵᱩᱨᱩ ᱫᱚ ᱢᱤᱫ ᱴᱷᱮᱱ ᱫᱚ ᱵᱟᱹᱱᱩᱜ ᱠᱚ ᱛᱟᱠᱚᱣᱟ ᱱᱟᱦᱟᱜ᱾ ᱵᱚᱸᱜᱟ ᱵᱩᱨᱩ ᱫᱚ ᱟᱨ ᱦᱟᱱᱟ ᱯᱟᱨᱟ ᱦᱚᱸ, ᱚᱸᱰᱮ ᱦᱚᱸ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱟᱦᱟᱜ ᱵᱚᱸᱜᱟ ᱵᱩᱨᱩ ᱫᱚ ᱚᱱᱟ ᱫᱟᱨᱮ ᱵᱩᱴᱟᱹ ᱨᱮᱦᱚᱸ ᱵᱚᱸᱜᱟ ᱵᱩᱨᱩ ᱢᱮᱱᱟᱜ ᱠᱚᱣᱟ ᱱᱟᱦᱟᱜ᱾ ᱚᱸᱰᱮ ᱦᱚᱸ ᱱᱟᱦᱟᱜ ᱠᱚ ᱥᱟᱫᱚᱢᱚᱜ ᱠᱟᱱᱟ ᱱᱟᱦᱟᱜ ᱛᱚᱲᱮ ᱥᱩᱛᱟᱹᱢ ᱛᱮ ᱵᱚᱸᱜᱟ ᱵᱩᱨᱩ ᱟᱬᱜᱚ ᱠᱟᱛᱮᱫ ᱱᱟᱦᱟᱜ᱾ ᱟᱨ ᱦᱚᱸᱜᱼᱚᱭ ᱱᱟᱦᱟᱜ ᱵᱚᱱ ᱧᱮᱞ ᱫᱟᱲᱮᱭᱟᱜ ᱠᱟᱱᱟ ᱱᱟᱦᱟᱜ, ᱟᱹᱰᱤ ᱥᱟᱸᱜᱮ ᱦᱚᱲ ᱠᱚ ᱡᱟᱣᱨᱟ ᱟᱠᱟᱱᱟ᱾ ᱟᱨ ᱱᱤᱛᱚᱜ ᱫᱚ ᱱᱟᱦᱟᱜ ᱵᱚᱸᱜᱟ ᱵᱩᱨᱩ ᱯᱩᱨᱟᱹ ᱠᱚ ᱥᱩᱢᱟᱹᱱ ᱟᱠᱟᱱᱟ ᱱᱟᱦᱟᱜ, ᱦᱚᱸᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱛᱟᱭᱱᱚᱢ ᱫᱚ ᱱᱟᱦᱟᱜ ᱟᱨ ᱦᱟᱸᱰᱮᱱᱟᱜ ᱚᱠᱚᱭ ᱱᱟᱦᱟᱜ ᱯᱮ ᱧᱮᱞᱮ ᱠᱟᱱᱟ, ᱚᱸᱰᱮ ᱱᱟᱦᱟᱜ ᱠᱚ ᱪᱟᱞᱟᱜ ᱠᱟᱱ ᱫᱚ ᱱᱩᱠᱩ ᱱᱟᱦᱟᱜ ᱦᱚᱲ ᱠᱚ ᱱᱟᱦᱟᱜ᱾ ᱟᱫᱚ ᱚᱸᱰᱮ ᱫᱚ ᱱᱟᱦᱟᱜ ᱢᱤᱫᱴᱤᱡ ᱵᱚᱸᱜᱟ ᱱᱟᱦᱟᱜ, ᱟᱨᱚ ᱢᱤᱫᱴᱤᱡ ᱵᱚᱸᱜᱟ ᱱᱟᱦᱟᱜ ᱚᱸᱰᱮ ᱦᱚᱸ ᱦᱚᱸᱜᱼᱚᱭ ᱱᱟᱦᱟᱜ ᱥᱟᱫᱚᱢ ᱟᱠᱟᱱᱟ ᱱᱟᱦᱟᱜ᱾ ᱱᱤᱛ ᱫᱚ ᱱᱟᱦᱟᱜ ᱵᱚᱸᱜᱟ ᱵᱩᱨᱩ ᱠᱚ ᱥᱟᱹᱛ ᱠᱟᱱᱟ᱾ ᱟᱨ ᱱᱤᱛᱚᱜ ᱫᱚ ᱱᱟᱦᱟᱜ ᱥᱟᱱᱟᱢ ᱢᱟᱹᱡᱷᱤ ᱢᱟᱯᱟᱧᱡᱤ ᱟᱨ ᱚᱱᱟ ᱟᱨ ᱴᱚᱞᱟ ᱨᱮᱱ ᱡᱟᱦᱟᱸ ᱛᱤᱱᱟᱹᱜ ᱜᱮ ᱦᱚᱲ ᱟᱨ ᱟᱠᱚ ᱚᱱᱟ ᱴᱚᱞᱟ ᱨᱮᱱ ᱡᱟᱦᱟᱸ ᱛᱤᱱᱟᱹᱜ ᱜᱮ ᱦᱚᱲ ᱱᱚᱰᱮ ᱫᱚ ᱱᱟᱦᱟᱜ ᱠᱚ ᱜᱚᱰ ᱡᱚᱦᱟᱨᱮᱜᱼᱟ ᱠᱚ᱾ ᱜᱚᱰ ᱠᱟᱹᱢᱤ ᱦᱚᱨᱟ ᱠᱚ ᱪᱟᱹᱞᱩ ᱟᱠᱟᱱᱟ᱾ ᱱᱤᱛᱚᱜ ᱫᱚ ᱱᱟᱦᱟᱜ ᱜᱟᱯᱟᱞᱢᱟᱨᱟᱣ ᱱᱟᱦᱟᱜ ᱯᱩᱭᱞᱩ ᱨᱮ ᱱᱟᱦᱟᱜ ᱱᱩᱠᱤᱱ ᱱᱟᱦᱟᱜ ᱵᱚᱱ ᱱᱩᱠᱤᱱᱟᱜ ᱜᱟᱞᱢᱟᱨᱟᱣ ᱵᱚᱱ ᱟᱸᱡᱚᱢᱟ᱾ ᱱᱩᱠᱤᱱᱟᱜ ᱧᱩᱛᱩᱢ ᱫᱚ ᱦᱩᱭᱩᱜ ᱠᱟᱱᱟ ᱨᱚᱵᱤᱱᱫᱨᱚᱱᱟᱛᱷ ᱴᱩᱰᱩ ᱜᱚᱢᱠᱮ ᱛᱮ, ᱩᱱᱠᱤᱱᱟᱜ ᱨᱚᱯᱚᱲ ᱵᱚᱱ ᱟᱸᱡᱚᱢᱟ ᱠᱟᱹᱴᱤᱡ᱾ ᱢᱟᱹᱡᱷᱤ ᱵᱟᱵᱟ ᱠᱚ, ᱤᱱᱟᱹ ᱥᱟᱶᱛᱮ ᱦᱚᱯᱚᱱ ᱠᱚ, ᱤᱱᱟᱹ ᱥᱟᱶᱛᱮ ᱡᱟᱦᱟᱸ ᱜᱮᱵᱚᱱ ᱫᱩᱲᱩᱵ ᱥᱩᱨ ᱟᱠᱟᱱ ᱫᱤᱥᱚᱢ ᱯᱮᱲᱟ ᱠᱚ, ᱡᱚᱛᱚ ᱠᱚᱴᱷᱮᱱ ᱟᱹᱰᱤ ᱜᱚᱰ ᱡᱚᱦᱟᱨ ᱱᱮᱦᱚᱨ᱾ ᱛᱚ, ᱛᱮᱦᱮᱧ ᱱᱚᱝᱠᱟᱱ ᱢᱤᱫᱴᱟᱝ ᱨᱟᱹᱥᱠᱟᱹ ᱨᱮᱭᱟᱜ ᱫᱤᱱ ᱵᱚᱱ ᱴᱷᱟᱹᱣᱠᱟᱹ ᱟᱠᱟᱫᱼᱟ᱾ ᱢᱤᱫ ᱫᱤᱱ ᱦᱤᱞᱳᱜ ᱛᱟᱦᱮᱸ ᱠᱟᱱᱟ ᱟᱵᱚ ᱞᱟᱹᱜᱤᱫ ᱛᱮ ᱟᱹᱰᱤ ᱱᱟᱦᱟᱪᱟᱨ ᱨᱮᱭᱟᱜ ᱫᱤᱱ ᱛᱟᱦᱮᱸ ᱠᱟᱱᱟ᱾ ᱚᱱᱟ ᱫᱤᱱ ᱛᱟᱦᱮᱸ ᱠᱟᱱᱟ ᱱᱩᱠᱩ ᱪᱷᱟᱹᱛᱤᱠ, ᱱᱩᱠᱩ ᱥᱟᱥᱟᱝ ᱠᱟᱴᱟ, ᱱᱩᱠᱩ ᱫᱤᱠᱩ ᱠᱷᱟᱹᱛᱤᱨ ᱛᱮᱦᱮᱧ ᱱᱚᱣᱟ ᱫᱷᱚᱨᱚᱢ ᱜᱟᱲ ᱵᱚᱱ ᱨᱮᱯᱮᱡ ᱞᱮᱱᱟ᱾ ᱟᱵᱚ ᱱᱚᱣᱟ ᱫᱷᱚᱨᱚᱢ ᱜᱟᱲ ᱨᱤᱱ ᱵᱚᱸᱜᱟ ᱵᱩᱨᱩ ᱠᱚ ᱞᱮᱵᱫᱟ ᱜᱤᱰᱤ ᱞᱮᱫ ᱠᱚᱣᱟ᱾ ᱱᱚᱣᱟ ᱫᱷᱚᱨᱚᱢ ᱜᱟᱲ ᱨᱮᱭᱟᱜ ᱡᱟᱦᱟᱸ ᱠᱤ ᱟᱠᱚ ᱠᱚ ᱢᱮᱛᱟᱜ ᱠᱟᱱᱟ ᱢᱚᱱᱫᱤᱨ, ᱟᱵᱚ ᱵᱚᱱ ᱢᱮᱛᱟᱜ ᱨᱮᱭᱟᱜ ᱱᱚᱣᱟ ᱫᱷᱚᱨᱚᱢ ᱜᱟᱲ ᱨᱮᱭᱟᱜ ᱟᱵᱚ ᱚᱠᱟ ᱫᱟᱨᱮ, ᱚᱱᱟ ᱦᱚᱸᱠᱚ ᱢᱟᱜ ᱵᱷᱩᱝᱜᱟᱹᱨ ᱞᱮᱜᱼᱟ᱾ ᱛᱚ ᱚᱱᱠᱟᱱ ᱞᱮᱠᱟᱱ ᱞᱟᱹᱲᱦᱟᱹᱭ ᱥᱟᱨᱥᱟᱣ ᱞᱮᱱᱟ 6 ᱪᱟᱸᱫᱚ ᱤᱫᱤ ᱠᱟᱛᱮ᱾ ᱟᱨ ᱛᱮᱦᱮᱧ ᱫᱤᱥᱚᱢ ᱥᱟᱱᱟᱢ ᱠᱚ ᱤᱫᱤ ᱠᱟᱛᱮ, ᱫᱤᱥᱚᱢ ᱢᱟᱹᱡᱷᱤ ᱵᱟᱵᱟ ᱠᱚ ᱤᱫᱤ ᱠᱟᱛᱮ ᱱᱚᱝᱠᱟᱱ ᱛᱩᱯᱩᱫ ᱨᱮ ᱟᱵᱚ ᱡᱤᱛᱠᱟᱹᱨ ᱦᱩᱭ ᱟᱠᱟᱱᱟ᱾ ᱱᱚᱣᱟ ᱥᱟᱨᱱᱟ ᱫᱷᱚᱨᱚᱢ, ᱱᱚᱣᱟ ᱫᱷᱚᱨᱚᱢ ᱜᱟᱲ ᱛᱮᱦᱮᱧ ᱵᱚᱱ ᱫᱩᱜ ᱫᱚᱦᱚ ᱟᱠᱟᱫᱼᱟ᱾ ᱛᱚ ᱚᱱᱠᱟ ᱞᱮᱠᱟ ᱤᱫᱤ ᱠᱟᱛᱮ ᱢᱟᱸᱜᱟᱞ ᱟᱠᱟᱱ ᱫᱷᱚᱨᱚᱢ ᱜᱟᱲ ᱵᱚᱱ ᱫᱩᱜ ᱫᱚᱦᱚ ᱟᱠᱟᱫᱼᱟ᱾ ᱱᱚᱣᱟ ᱫᱚ ᱥᱤᱨᱯᱩᱨ ᱨᱮᱭᱟᱜ ᱜᱷᱚᱴᱚᱱ ᱫᱚ ᱵᱟᱝ ᱠᱟᱱᱟ᱾ ᱩᱨᱟᱹᱞ ᱫᱚ ᱥᱤᱨᱯᱩᱨ ᱨᱮᱭᱟᱜ ᱩᱨᱟᱹᱞ ᱟᱠᱟᱱᱟ᱾ ᱦᱮᱞᱮ, ᱱᱚᱣᱟ ᱥᱟᱨᱢᱟ ᱫᱷᱚᱨᱚᱢ ᱩᱨᱟᱹᱞ ᱞᱮᱱᱟ, ᱱᱚᱣᱟ ᱫᱤᱥᱚᱢ ᱫᱷᱚᱨᱚᱢ ᱩᱨᱟᱹᱞ ᱞᱮᱱᱟ᱾ ᱚᱱᱟ ᱞᱮᱠᱟ ᱤᱫᱤ ᱠᱟᱛᱮ ᱛᱮᱦᱮᱧ ᱥᱟᱱᱟᱢ ᱫᱤᱥᱚᱢ ᱠᱚ, ᱢᱟᱹᱡᱷᱤ ᱵᱟᱵᱟ, ᱤᱱᱟᱹ ᱥᱟᱶᱛᱮ ᱫᱤᱥᱚᱢ ᱥᱟᱱᱟᱢ ᱠᱚ ᱤᱫᱤ ᱠᱟᱛᱮ ᱛᱮᱦᱮᱧ ᱱᱚᱣᱟ ᱛᱩᱯᱩᱫ ᱨᱮ ᱡᱤᱛᱠᱟᱹᱨ ᱦᱩᱭ ᱟᱠᱟᱱᱟ᱾ ᱛᱚ ᱡᱟᱦᱟᱸ ᱜᱮ ᱱᱚᱣᱟ ᱡᱤᱛᱠᱟᱹᱨ ᱨᱮ ᱟᱵᱚ ᱱᱚᱣᱟ ᱫᱷᱚᱨᱚᱢ ᱜᱟᱲ ᱵᱚᱱ ᱫᱩᱜ ᱫᱚᱦᱚ ᱟᱠᱟᱫᱼᱟ, ᱚᱱᱟ ᱞᱮᱠᱟ ᱤᱫᱤ ᱠᱟᱛᱮ ᱛᱮᱦᱮᱧ ᱱᱚᱣᱟ ᱜᱟᱲ ᱨᱮ ᱟᱵᱚ ᱡᱟᱦᱟᱸ ᱜᱮ ᱱᱟᱦᱟᱜ ᱪᱷᱩᱛ ᱞᱮᱱ ᱛᱟᱦᱮᱸᱫ, ᱛᱚ ᱱᱩᱠᱩ ᱪᱷᱟᱹᱛᱤᱠ ᱠᱚᱠᱚ ᱡᱚᱴᱮᱫ ᱞᱮᱭᱟ᱾ ᱱᱩᱠᱩ ᱪᱷᱟᱹᱛᱤᱠ ᱠᱚ ᱤᱫᱤ ᱠᱟᱛᱮ ᱛᱮᱦᱮᱧ ᱵᱚᱸᱜᱟ ᱵᱩᱨᱩ ᱠᱚ ᱩᱨᱟᱹᱞ ᱞᱮᱭᱟ᱾ ᱛᱚ ᱩᱱᱠᱩ ᱠᱚᱣᱟᱜ ᱪᱷᱩᱛ ᱪᱷᱟᱹᱴᱭᱟᱹᱨ ᱫᱚ ᱛᱮᱦᱮᱧ ᱟᱵᱚ ᱥᱟᱱᱟᱢ ᱠᱚ ᱢᱮᱥᱟ ᱠᱟᱛᱮ ᱩᱱᱠᱩ ᱵᱚᱱ ᱞᱟᱜᱟ ᱟᱠᱟᱫ ᱠᱚᱣᱟ ᱛᱮᱦᱮᱧ᱾ ᱟᱨ ᱟᱵᱚᱣᱟᱜ ᱦᱚᱠ ᱟᱹᱭᱫᱟᱹᱨᱤ ᱵᱚᱱ ᱧᱟᱢ ᱟᱠᱟᱫᱼᱟ᱾ ᱚᱱᱟ ᱞᱮᱠᱟ ᱤᱫᱤ ᱠᱟᱛᱮ ᱛᱮᱦᱮᱧ ᱫᱚ ᱟᱵᱚᱣᱟᱜ ᱜᱟᱲ ᱵᱚᱱ ᱵᱟᱧᱪᱟᱣ ᱟᱠᱟᱫᱼᱟ ᱮᱵᱚᱝ ᱟᱵᱚᱣᱟᱜ ᱜᱟᱲ ᱨᱤᱱ ᱵᱚᱸᱜᱟ ᱵᱩᱨᱩ ᱛᱮᱦᱮᱧ ᱵᱚᱱ ᱛᱷᱟᱯᱚᱱ ᱟᱠᱟᱫ ᱠᱚᱣᱟ᱾ ᱟᱨᱦᱚᱸ ᱚᱱᱠᱟᱜᱮ ᱟᱨ ᱢᱤᱫᱴᱤᱡᱟᱜ ᱚᱸᱰᱮᱱ ᱟᱵᱚ ᱨᱟᱢᱪᱚᱸᱫᱽᱨᱚᱯᱩᱨ ᱨᱤᱱᱤᱡ ᱢᱟᱹᱡᱷᱤ ᱵᱟᱵᱟ ᱦᱚᱯᱚᱱ ᱡᱚᱜᱚᱱᱱᱟᱛᱷ ᱦᱮᱢᱵᱨᱚᱢ ᱜᱚᱢᱠᱮ ᱛᱟᱹᱠᱤᱱᱟᱜ ᱨᱚᱯᱚᱲ ᱠᱟᱹᱴᱤᱡ ᱵᱚᱱ ᱟᱸᱡᱚᱢᱟ᱾ ᱫᱮ ᱛᱚᱵᱮ᱾ ᱛᱮᱦᱮᱧ ᱠᱷᱮᱨᱣᱟᱲ ᱦᱚᱯᱚᱱ ᱯᱨᱚᱢᱟᱬ ᱠᱟᱛᱮᱫ ᱮ ᱫᱮᱠᱷᱟᱣ ᱠᱮᱜᱼᱟ ᱱᱤᱡ ᱫᱤᱥᱚᱢ ᱛᱟᱞᱟᱨᱮ, ᱫᱮᱥ ᱫᱤᱥᱚᱢ ᱛᱟᱞᱟᱨᱮ ᱟᱨ ᱮᱴᱟᱜ ᱡᱟᱹᱛ ᱠᱚ ᱛᱟᱞᱟᱨᱮ ᱡᱮ ᱥᱟᱹᱨᱤ ᱛᱮᱜᱮ ᱠᱷᱮᱨᱣᱟᱲ ᱨᱤᱱ ᱦᱚᱸ ᱫᱟᱨᱮ ᱵᱩᱴᱟᱹ ᱨᱮᱠᱚ ᱵᱚᱸᱜᱟᱭᱟ ᱥᱟᱹᱨᱤ, ᱫᱷᱤᱨᱤ ᱵᱩᱴᱟᱹ ᱨᱮᱠᱚ ᱵᱚᱸᱜᱟᱭᱟ ᱥᱟᱹᱨᱤ, ᱠᱤᱱᱛᱩ ᱫᱟᱨᱮ ᱫᱷᱤᱨᱤ ᱵᱩᱴᱟᱹ ᱨᱮᱦᱚᱸ ᱥᱟᱹᱨᱤ ᱛᱮᱜᱮ ᱵᱚᱸᱜᱟ ᱵᱩᱨᱩ ᱢᱮᱱᱟᱜ ᱠᱚᱣᱟ ᱢᱮᱱᱛᱮ ᱟᱨ ᱮᱴᱟᱜ ᱡᱟᱹᱛᱤ ᱠᱚᱴᱷᱮᱱ ᱦᱚᱸ ᱱᱚᱣᱟ ᱢᱤᱫᱴᱟᱝ ᱯᱨᱚᱢᱟᱬ ᱟᱨ ᱥᱚᱨᱠᱟᱨ ᱴᱷᱮᱱ ᱠᱷᱚᱱ ᱦᱚᱸ ᱱᱚᱣᱟ ᱯᱨᱚᱢᱟᱬ ᱫᱚᱭ ᱫᱮᱠᱷᱟᱣ ᱠᱮᱫ ᱜᱮᱭᱟ ᱱᱤᱡ᱾ ᱛᱚ ᱚᱱᱟ ᱠᱷᱟᱹᱛᱤᱨ ᱛᱮᱦᱮᱧ ᱱᱚᱣᱟ ᱥᱤᱨᱤᱯᱩᱨ ᱴᱚᱞᱟ ᱨᱮ ᱠᱷᱮᱨᱣᱟᱲ ᱦᱚᱯᱚᱱ ᱫᱚ ᱢᱮᱱ ᱜᱟᱱ ᱞᱮᱠᱷᱟᱱ ᱢᱟᱛᱨᱚ ᱠᱚ ᱢᱚᱬᱮ ᱚᱲᱟᱜ ᱜᱮᱭᱟ ᱱᱤᱡ᱾ ᱠᱤᱱᱛᱩ ᱱᱩᱠᱩ ᱢᱚᱬᱮ ᱚᱲᱟᱜ ᱥᱟᱶᱛᱮ ᱫᱮᱥ ᱫᱤᱥᱚᱢ ᱨᱮᱱ ᱡᱟᱦᱟᱸ ᱛᱤᱱᱟᱹᱝ ᱢᱟᱹᱡᱷᱤ ᱢᱟᱯᱟᱧᱡᱤ ᱠᱚ ᱟᱸᱡᱚᱢ ᱧᱟᱢ ᱠᱟᱛᱮ ᱡᱷᱚᱛᱚ ᱦᱚᱲᱟᱜ ᱜᱚᱲᱚ ᱥᱚᱦᱚᱫ ᱛᱮ ᱡᱟᱦᱟᱸ ᱱᱚᱣᱟ ᱠᱟᱛᱷᱟ ᱛᱮᱦᱮᱧ ᱜᱚᱴᱟᱞ ᱟᱠᱟᱱᱟ ᱱᱤᱡ ᱟᱨ ᱱᱚᱣᱟ ᱡᱤᱛᱠᱟᱹᱨ ᱦᱩᱭ ᱟᱠᱟᱱᱟ᱾ ᱛᱚ ᱱᱚᱣᱟ ᱡᱤᱛᱠᱟᱹᱨ ᱫᱚ ᱱᱟᱦᱟᱜ ᱥᱤᱨᱤᱯᱩᱨ ᱴᱚᱞᱟ ᱡᱤᱛᱠᱟᱹᱨ ᱫᱚ ᱵᱟᱝ ᱠᱟᱱᱟ, ᱠᱤ ᱠᱷᱮᱨᱣᱟᱲ ᱦᱚᱯᱚᱱᱟᱜ ᱡᱤᱛᱠᱟᱹᱨ ᱫᱚ ᱵᱟᱝ ᱠᱟᱱᱟ᱾ ᱱᱚᱣᱟ ᱡᱤᱛᱠᱟᱹᱨ ᱫᱚ ᱦᱩᱭᱩᱜ ᱠᱟᱱᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱨ ᱡᱟᱦᱟᱸ ᱛᱤᱱᱟᱹᱜ ᱵᱚᱸᱜᱟ ᱵᱩᱨᱩᱣᱟᱜ ᱡᱤᱛᱠᱟᱹᱨ ᱠᱟᱱᱟ ᱱᱤᱡ, ᱫᱷᱚᱨᱚᱢᱟᱜ ᱡᱤᱛᱠᱟᱹᱨ ᱠᱟᱱᱟ ᱱᱤᱡ, ᱥᱟᱨᱱᱟ ᱫᱷᱚᱨᱚᱢᱟᱜ ᱡᱤᱛᱠᱟᱹᱨ ᱠᱟᱱᱟ ᱱᱤᱡ᱾ ᱛᱚ ᱛᱮᱦᱮᱧ ᱢᱟ ᱱᱟᱦᱟᱜ ᱵᱷᱟᱥᱚᱱ ᱮᱢ ᱨᱮᱱᱟᱜ ᱵᱮᱲᱟ ᱢᱟ ᱵᱟᱝ ᱠᱟᱱᱟ ᱱᱤᱡ᱾ ᱟᱫᱚ ᱡᱟᱦᱳ, ᱛᱮᱦᱮᱧᱟᱜ ᱫᱤᱱ ᱨᱮ ᱟᱨ ᱫᱚᱦᱲᱟ ᱱᱚᱣᱟ ᱡᱟᱦᱮᱨ ᱡᱤᱣᱤ ᱫᱟᱱᱮ ᱧᱟᱢ ᱠᱮᱜᱼᱟ ᱱᱤᱡ᱾ ᱛᱮᱦᱮᱧ ᱠᱷᱚᱱ ᱪᱮᱫ ᱞᱮᱠᱟᱨᱮ ᱫᱤᱱ ᱦᱤᱞᱳᱜ ᱟᱵᱚ ᱱᱚᱰᱮ ᱵᱚᱱ ᱵᱚᱸᱜᱟ ᱵᱩᱨᱩᱭᱟ, ᱟᱨ ᱢᱟᱹᱡᱷᱤ ᱵᱟᱵᱟ, ᱱᱚᱰᱮᱱ ᱠᱤᱱ ᱢᱟᱹᱡᱷᱤ ᱵᱟᱵᱟᱧ ᱱᱮᱦᱚᱨ ᱠᱤᱱᱟ ᱱᱤᱡ, ᱩᱱᱠᱤᱱ ᱦᱚᱸ ᱫᱤᱱ ᱦᱤᱞᱳᱜ ᱪᱮᱫ ᱞᱮᱠᱟ ᱨᱮᱠᱤᱱ ᱵᱚᱸᱜᱟ ᱵᱩᱨᱩᱭ ᱢᱟ ᱟᱨ ᱴᱷᱟᱹᱠᱩᱨ ᱴᱷᱮᱱ ᱠᱤᱱ ᱦᱟᱛᱮ ᱜᱚᱰᱮᱜ ᱢᱟ, ᱡᱮᱢᱚᱱ ᱡᱟᱦᱟᱸ ᱛᱤᱥ ᱜᱮ ᱡᱩᱫᱤ ᱮᱴᱟᱜ ᱢᱮᱫ ᱛᱮ ᱡᱟᱦᱟᱸᱭ ᱮᱴᱟᱜ ᱡᱟᱹᱛᱤ ᱱᱚᱣᱟ ᱡᱟᱦᱮᱨ ᱮ ᱠᱚᱭᱚᱜᱟ, ᱩᱱᱤᱭᱟᱜ ᱵᱤᱪᱟᱹᱨ ᱫᱚ ᱚᱸᱰᱮ ᱜᱮ ᱥᱟᱸᱜᱮ ᱟᱨᱦᱚᱸ ᱚᱱᱠᱟ ᱜᱮ ᱱᱟᱦᱟᱜ ᱠᱚᱴᱷᱮᱵᱟᱲᱤ ᱟᱥᱮᱠᱟ ᱨᱤᱱᱤᱡ ᱜᱚᱢᱠᱮ ᱥᱭᱟᱢ ᱥᱩᱱᱫᱚᱨ ᱢᱩᱨᱢᱩ ᱜᱚᱢᱠᱮ ᱛᱟᱹᱠᱤᱱᱟᱜ ᱠᱟᱛᱷᱟ ᱠᱟᱹᱴᱤᱡ ᱵᱚᱱ ᱟᱸᱡᱚᱢᱟ᱾ ᱜᱩᱨᱩ ᱜᱚᱢᱠᱮ ᱟᱨ ᱟᱹᱰᱤᱜᱟᱱ ᱯᱟᱨᱜᱟᱱᱟ ᱯᱟᱨᱟᱱᱤᱠ ᱠᱚ ᱫᱤᱥᱚᱢ ᱡᱟᱠᱟᱛ ᱨᱮᱱ ᱦᱚᱲ ᱠᱚ ᱡᱟᱣᱨᱟ ᱞᱮᱱ ᱫᱚ, ᱚᱱᱟ ᱯᱟᱨᱟᱵᱽ ᱯᱩᱱᱟᱹᱭ ᱫᱚᱠᱚ ᱴᱷᱟᱹᱣᱠᱟᱹ ᱟᱠᱟᱫ᱾ ᱡᱩᱫᱤ ᱚᱱᱟ ᱞᱮᱠᱟ ᱵᱚᱱ ᱢᱟᱱᱟᱣ ᱵᱟᱛᱟᱣᱟ, ᱮᱱᱠᱷᱟᱱ ᱟᱹᱰᱤᱜᱟᱱ ᱜᱚᱲᱚ ᱵᱚᱱ ᱧᱟᱢᱟ᱾ ᱟᱨ ᱵᱟᱹᱭᱨᱤ ᱠᱚ ᱟᱨ ᱵᱟᱝ ᱫᱟᱹᱱᱢᱤ ᱠᱚ ᱱᱚᱰᱮ ᱫᱚ ᱵᱟᱠᱚ ᱥᱮᱞᱮᱫ ᱫᱟᱲᱮᱭᱟᱜᱼᱟ, ᱟᱨ ᱵᱟᱠᱚ ᱥᱮᱴᱮᱨᱚᱜᱼᱟ, ᱟᱨ ᱵᱟᱠᱚ ᱦᱮᱞᱮᱡ ᱫᱟᱲᱮᱭᱟᱵᱚᱱᱟ ᱟᱵᱚ ᱫᱚ᱾ ᱚᱱᱟᱛᱤᱧ ᱢᱮᱱᱟ, ᱥᱟᱱᱟᱢ ᱠᱚ, ᱟᱫᱚ ᱵᱤᱥᱛᱤ ᱱᱚᱰᱮ ᱢᱟ ᱱᱟᱦᱟᱜ ᱡᱟᱦᱮᱨ ᱠᱟᱱᱟ, ᱟᱫᱚ ᱱᱚᱰᱮ ᱵᱤᱥᱛᱤ ᱵᱟᱵᱚᱱ ᱢᱮᱱᱟ ᱱᱟᱦᱟᱜ᱾ ᱟᱫᱚ ᱟᱹᱞᱤᱧ ᱫᱚ ᱦᱟᱸᱜ ᱥᱟᱱᱟᱢ ᱠᱚᱜᱮ ᱢᱟ ᱢᱩᱪᱟᱹᱫ ᱨᱮ ᱱᱤᱭᱟᱹ ᱜᱚᱰ ᱟᱨ ᱡᱚᱦᱟᱨ, ᱥᱟᱱᱟᱢ ᱠᱚᱜᱮ ᱱᱚᱣᱟ ᱡᱟᱦᱮᱨ ᱵᱚᱱ ᱨᱚᱯᱷᱟᱭ ᱢᱟ, ᱟᱨ ᱡᱟᱭᱡᱩᱜᱽ ᱞᱟᱜᱟᱫ ᱟᱵᱚ ᱡᱮᱢᱚᱱ ᱱᱚᱣᱟ ᱥᱟᱨᱱᱟ ᱫᱷᱚᱨᱚᱢ ᱡᱤᱭᱟᱹᱲ ᱵᱚᱱ ᱫᱚᱦᱚᱭᱟ ᱢᱮᱱᱛᱮ ᱱᱤᱭᱟᱹ ᱟᱥᱟ ᱠᱟᱛᱮ ᱱᱤᱛ ᱫᱚ ᱱᱟᱜ ᱵᱤᱭᱳ ᱟᱥᱮᱠᱟ ᱰᱤᱜᱽᱨᱤ ᱯᱟᱹᱭ ᱨᱤᱱᱤᱡ ᱜᱚᱢᱠᱮᱭᱟᱜ ᱠᱟᱛᱷᱟ ᱠᱟᱹᱴᱤᱡ ᱵᱚᱱ ᱟᱸᱡᱚᱢ ᱧᱚᱜᱟ᱾ ᱚᱞ ᱫᱚ ᱧᱮᱞᱚᱜ ᱠᱟᱲᱪᱟᱝ ᱠᱩᱲᱪᱩᱝ, ᱚᱞ ᱫᱚ ᱤᱞ ᱟᱱᱟ, ᱚᱞ ᱫᱚ ᱯᱷᱟᱹᱠᱲᱟᱹᱜ ᱟᱱᱟ, ᱚᱞ ᱜᱮ ᱟᱥᱮᱱ ᱢᱮ ᱫᱤᱥᱚᱢ ᱫᱤᱥᱚᱢ᱾ ᱡᱟᱱᱟᱢ ᱟᱭᱳ ᱨᱮᱸᱜᱮᱡ ᱨᱮᱦᱚᱸ ᱩᱱᱤ ᱩᱱᱤ ᱜᱮ ᱦᱟᱨᱟ, ᱡᱟᱱᱟᱢ ᱨᱚᱲ ᱫᱚ ᱱᱤᱸᱫᱟᱹ ᱨᱮ ᱚᱱᱟ ᱛᱮᱜᱮ ᱢᱟᱨᱟᱝ᱾ ᱟᱵᱚ ᱡᱟᱦᱟᱸ ᱞᱮᱠᱟ ᱞᱩᱜᱽᱲᱤ ᱠᱚ ᱡᱩᱫᱤ ᱚᱸᱡᱽᱨᱟ ᱡᱚᱵᱽᱨᱟᱜ ᱛᱟᱵᱚᱱᱟ, ᱥᱟᱵᱚᱱ ᱱᱤᱨᱢᱟᱹ ᱛᱮ ᱥᱩᱲᱟᱹ ᱛᱮᱵᱚᱱ ᱥᱟᱯᱷᱟᱭᱟ, ᱯᱷᱩᱨᱪᱟᱹ ᱵᱚᱱ ᱧᱮᱞ ᱦᱚᱪᱚᱭᱟ᱾ ᱚᱱᱠᱟᱜᱮ ᱟᱵᱚ ᱥᱟᱶᱛᱟ ᱨᱮᱱᱟᱜ ᱡᱟᱦᱟᱸ ᱛᱤᱱᱟᱹᱜ ᱚᱸᱡᱽᱨᱟ ᱡᱚᱵᱽᱨᱟ ᱠᱮᱵᱚᱞ ᱥᱤᱠᱷᱱᱟᱹᱛ ᱛᱮᱵᱚᱱ ᱥᱟᱯᱷᱟᱭᱟ, ᱥᱮ ᱜᱚᱢᱠᱮ ᱵᱟᱝᱟ? ᱟᱫᱚ ᱛᱮᱦᱮᱧ ᱟᱯᱮ ᱥᱟᱢᱱᱟ ᱨᱮ ᱛᱤᱸᱜᱩ ᱠᱟᱛᱮᱧ ᱨᱚᱲᱮᱫᱼᱟ, ᱟᱯᱮ ᱦᱚᱸ ᱟᱭᱳ ᱵᱟᱵᱟ ᱠᱚ ᱜᱚᱢᱠᱮ ᱠᱚᱧ ᱧᱟᱢ ᱟᱠᱟᱫ ᱯᱮᱭᱟ, ᱠᱮᱵᱚᱞ ᱚᱲᱮᱡ ᱠᱟᱜᱚᱡᱽ ᱨᱮᱱᱟᱜ ᱢᱟᱱᱮ 30 ᱜᱚᱴᱮᱡᱟᱜ ᱤᱭᱟᱹᱛᱮ ᱚᱱᱮ ᱚᱱᱟᱧ ᱢᱟᱱᱟᱣ ᱵᱟᱛᱟᱣ ᱠᱮᱜᱼᱟ, ᱚᱱᱟᱧ ᱪᱚᱨᱪᱟ ᱠᱮᱜᱼᱟ, ᱚᱱᱟᱛᱮ ᱛᱮᱦᱮᱧ ᱱᱚᱣᱟ ᱡᱟᱭᱜᱟ ᱨᱤᱧ ᱥᱮᱴᱮᱨ ᱟᱠᱟᱱᱟ᱾ ᱤᱧ ᱥᱠᱩᱞ ᱨᱮ ᱥᱚᱨᱠᱟᱨᱤ ᱢᱟᱥᱴᱟᱨ ᱠᱟᱹᱱᱟᱹᱧ, ᱥᱚᱨᱠᱟᱨᱤ ᱪᱟᱹᱠᱨᱤ ᱛᱮᱫᱚ ᱤᱧ ᱫᱚ ᱟᱯᱮ ᱥᱟᱞᱟᱜ ᱫᱚ ᱵᱟᱹᱧ ᱧᱟᱯᱟᱢ ᱠᱚᱜᱼᱟ᱾ ᱡᱟᱹᱛᱤ ᱨᱮᱱᱟᱜ ᱤᱧ ᱠᱟᱹᱢᱤ ᱞᱮᱫ ᱠᱷᱟᱹᱛᱤᱨ, ᱡᱟᱹᱛᱤᱭᱟᱜ ᱤᱧ ᱪᱚᱨᱪᱟ ᱞᱮᱫ ᱠᱷᱟᱹᱛᱤᱨ, ᱵᱷᱟᱥᱟᱧ ᱪᱚᱨᱪᱟ ᱞᱮᱫ ᱠᱷᱟᱹᱛᱤᱨ ᱡᱟᱹᱛᱤ ᱨᱮᱱ ᱦᱚᱲᱤᱧ ᱧᱟᱯᱟᱢᱮᱫ ᱠᱚᱣᱟ᱾ ᱡᱩᱫᱤ ᱡᱟᱹᱛᱤ ᱨᱮᱱᱟᱜ ᱵᱤᱱ ᱠᱟᱹᱢᱤᱭᱟ, ᱡᱟᱹᱛᱤ ᱨᱮᱱ ᱦᱚᱲ ᱥᱟᱞᱟᱜ ᱵᱤᱱ ᱧᱟᱯᱟᱢᱟ᱾ ᱡᱩᱫᱤ ᱡᱟᱹᱛᱤ ᱨᱮᱱᱟᱜ ᱵᱟᱹᱵᱤᱱ ᱠᱟᱹᱢᱤᱭᱟ, ᱡᱟᱹᱛᱤ ᱨᱮᱱ ᱦᱚᱲ ᱥᱟᱞᱟᱜ ᱵᱟᱹᱵᱤᱱ ᱧᱟᱯᱟᱢᱟ᱾ ᱥᱮ ᱜᱚᱢᱠᱮ ᱵᱟᱝᱟ? ᱛᱮᱦᱮᱧ ᱚᱸᱰᱮ ᱧᱮᱞ ᱢᱮ, ᱡᱮ ᱵᱟᱝᱟ ᱤᱧ ᱡᱟᱦᱟᱸ ᱞᱮᱠᱟᱛᱮ ᱚᱸᱰᱮᱧ ᱪᱟᱞᱟᱜᱼᱟ, ᱟᱫᱚ ᱱᱩᱠᱩᱧ ᱢᱮᱛᱟ ᱠᱚ ᱠᱟᱱᱟ, ᱟᱹᱞᱤᱧ ᱞᱤᱧ ᱥᱮᱴᱮᱨᱮᱱ ᱵᱟᱹᱞᱤᱧ ᱥᱮᱴᱮᱨᱮᱱ, ᱟᱯᱮ ᱫᱚ ᱟᱯᱮ, ᱟᱹᱞᱤᱧ ᱟᱞᱚᱯᱮ ᱪᱟᱞᱟᱜᱼᱟ, ᱟᱯᱮᱭᱟᱜ ᱠᱟᱹᱢᱤ ᱠᱟᱹᱢᱤ ᱯᱮ, ᱢᱩᱪᱟᱹᱫ ᱨᱮᱦᱚᱸ ᱞᱤᱧ ᱡᱟᱦᱮᱨ ᱨᱮᱦᱚᱸ ᱞᱤᱧ ᱜᱚᱰ ᱨᱮᱦᱚᱸ ᱞᱤᱧ ᱜᱚᱰ ᱦᱚᱴᱚ ᱠᱟᱜᱼᱟ᱾ ᱡᱟᱭᱜᱟ ᱢᱮᱱᱟᱜ ᱜᱚᱫ ᱠᱟᱛᱮ ᱵᱟᱯᱮ ᱪᱟᱞᱟᱜᱼᱟ, ᱜᱚᱰ ᱨᱮᱦᱚᱸ ᱮᱱ ᱦᱚᱸᱧ ᱪᱟᱞᱟᱜ ᱜᱮᱭᱟ᱾ ᱡᱟᱭᱦᱳᱠ, ᱵᱚᱸᱜᱟ ᱵᱩᱨᱩ ᱴᱷᱤᱠ ᱚᱠᱛᱚ ᱴᱷᱤᱠ ᱡᱟᱭᱜᱟ ᱨᱮᱜᱮ ᱥᱮᱴᱮᱨ ᱠᱟᱜ ᱞᱤᱧᱟ᱾ ᱱᱩᱠᱤᱱ ᱜᱚᱢᱠᱮ ᱫᱚ ᱱᱟᱦᱟᱜ ᱨᱚᱯᱚᱲ ᱠᱚᱫᱚ ᱠᱤᱱ ᱥᱟᱹᱛ ᱤᱫᱤ ᱠᱮᱜᱼᱟ ᱱᱟᱦᱟᱜ᱾ ᱟᱫᱚ ᱱᱤᱛ ᱫᱚ ᱱᱟᱦᱟᱜ ᱟᱫᱚ ᱯᱚᱛᱚᱵ ᱯᱩᱛᱷᱤ ᱱᱟᱦᱟᱜ ᱠᱤᱱ ᱟᱹᱜᱩ ᱟᱠᱟᱫᱼᱟ ᱱᱟᱦᱟᱜ, ᱟᱹᱠᱤᱱᱟᱜ ᱠᱷᱚᱨᱚᱪ ᱛᱮᱜᱮ ᱱᱟᱦᱟᱜ, ᱟᱹᱠᱤᱱᱟᱜ ᱴᱟᱠᱟ ᱠᱟᱹᱣᱰᱤ ᱛᱮᱜᱮ ᱱᱟᱦᱟᱜ ᱯᱚᱛᱚᱵ ᱯᱩᱛᱷᱤ ᱟᱹᱜᱩ ᱠᱟᱛᱮ ᱱᱩᱠᱩ ᱡᱟᱦᱟᱸ ᱛᱤᱱᱟᱹᱜ ᱱᱚᱰᱮ ᱢᱟᱹᱡᱷᱤ ᱢᱟᱯᱟᱧᱡᱤ ᱠᱚ ᱡᱟᱣᱨᱟ ᱟᱠᱟᱱ ᱫᱚ, ᱩᱱᱠᱩ ᱠᱚ ᱥᱟᱱᱟᱢ ᱦᱚᱸ ᱱᱟᱦᱟᱜ ᱯᱚᱛᱚᱵ ᱱᱟᱦᱟᱜ ᱠᱤᱱ ᱮᱢᱟ ᱠᱚ ᱠᱟᱱᱟ᱾ ᱧᱩᱛᱩᱢ ᱫᱚ ᱦᱩᱭᱩᱜ ᱠᱟᱱᱟ ᱪᱟᱸᱫᱽᱨᱟᱭ ᱵᱮᱥᱨᱟ᱾ ᱟᱵᱚ ᱱᱤᱛ ᱢᱟ ᱵᱚᱸᱜᱟ ᱵᱩᱨᱩ ᱵᱚᱱ ᱛᱷᱟᱯᱚᱱ ᱠᱮᱫ ᱠᱚᱣᱟ, ᱱᱚᱣᱟ ᱥᱤᱨᱯᱩᱨ ᱡᱟᱦᱮᱨ ᱨᱮᱱ ᱠᱚ ᱪᱟᱯᱟᱫ ᱜᱤᱰᱤ ᱞᱮᱫ ᱠᱚ ᱛᱟᱵᱚᱱᱟ᱾ ᱱᱤᱛᱚᱜ ᱱᱚᱰᱮᱱᱤᱡ ᱢᱟᱹᱡᱷᱤ ᱵᱟᱵᱟᱧ ᱟᱦᱵᱟᱱᱮ ᱠᱟᱱᱟ, ᱪᱮᱫ ᱞᱮᱠᱟᱛᱮ ᱱᱩᱠᱩ ᱴᱷᱮᱱ ᱵᱚᱱ ᱵᱚᱸᱜᱟ ᱵᱩᱨᱩᱭᱟᱵᱚᱱ ᱫᱤᱱ ᱵᱟᱨ ᱠᱚ, ᱚᱱᱟ ᱠᱚᱭ ᱫᱤᱱ ᱧᱚᱜ ᱟᱵᱚᱱ ᱢᱟ᱾ ᱱᱚᱜᱼᱚᱭ ᱱᱟᱦᱟᱜ ᱯᱮ ᱧᱮᱞ ᱠᱮᱜᱼᱟ ᱱᱟᱦᱟᱜ ᱪᱮᱫ ᱞᱮᱠᱟ ᱠᱚ ᱵᱚᱸᱜᱟ ᱵᱩᱨᱩ ᱠᱮᱜᱼᱟ, ᱪᱮᱫ ᱞᱮᱠᱟ ᱵᱟᱝᱟ᱾ ᱟᱨ ᱱᱩᱠᱩ ᱴᱷᱮᱱ ᱦᱚᱸ ᱩᱱᱠᱩᱣᱟᱜ ᱨᱚᱲ ᱦᱚᱸ ᱵᱚᱱ ᱟᱸᱡᱚᱢ ᱠᱮᱜᱼᱟ, ᱟᱨ ᱱᱩᱠᱩ ᱦᱚᱸᱠᱚ ᱨᱚᱲ ᱠᱮᱜᱼᱟ, ᱟᱹᱰᱤ ᱱᱟᱯᱟᱭ ᱠᱚ ᱨᱚᱲ ᱠᱮᱜᱼᱟ᱾ ᱛᱚᱵᱮ ᱠᱷᱟᱱ ᱫᱚ ᱱᱟᱦᱟᱜ ᱱᱩᱠᱩᱣᱟᱜ ᱨᱚᱲ ᱠᱷᱚᱱᱟᱜ ᱡᱟᱦᱟᱸ ᱵᱟᱲᱟᱭᱚᱜ ᱠᱟᱱᱟ, ᱱᱚᱣᱟ ᱡᱟᱦᱮᱨ ᱜᱟᱲ ᱫᱚ ᱱᱟᱦᱟᱜ ᱯᱩᱨᱟᱹ ᱡᱤᱣᱮᱫ ᱡᱤᱵᱚᱱ ᱜᱮ ᱱᱟᱦᱟᱜ ᱯᱟᱞᱮᱫ ᱠᱚ ᱫᱚᱦᱚᱭᱟ᱾ ᱟᱨ ᱱᱩᱠᱩ ᱱᱚᱝᱠᱟ ᱨᱚᱯᱚᱲ ᱠᱟᱛᱮ ᱩᱱᱠᱩ ᱦᱚᱸᱠᱚ ᱴᱷᱟᱹᱣᱠᱟᱹ ᱠᱮᱜᱼᱟ ᱱᱟᱦᱟᱜ ᱦᱤᱡᱩᱜ ᱠᱟᱱ ᱰᱤᱥᱮᱢᱵᱚᱨ ᱢᱟᱥᱚ 25-26 ᱫᱚ ᱱᱟᱦᱟᱜ ᱠᱚ ᱱᱚᱰᱮ ᱱᱟᱦᱟᱜ ᱠᱚ ᱡᱟᱛᱨᱟᱭᱟ ᱱᱟᱦᱟᱜ, ᱢᱮᱱᱫᱚ ᱱᱟᱦᱟᱜ ᱢᱟᱜ ᱢᱚᱬᱮ ᱠᱚ ᱵᱚᱸᱜᱟᱭᱟ ᱱᱟᱦᱟᱜ᱾ 25 ᱛᱟᱹᱨᱤᱠᱷ ᱫᱚ ᱱᱟᱦᱟᱜ ᱠᱚ ᱟᱵᱚ ᱠᱚ ᱡᱟᱹᱛᱩᱨᱟ ᱟᱨ 26 ᱛᱟᱹᱨᱤᱠᱷ ᱫᱚ ᱱᱟᱦᱟᱜ ᱠᱚ ᱮᱱᱮᱡᱟ᱾ ᱟᱫᱚ ᱱᱚᱰᱮ ᱱᱟᱦᱟᱜ ᱚᱠᱚᱭ ᱱᱟᱦᱟᱜ ᱠᱚ ᱥᱮᱴᱮᱨ ᱞᱮᱱᱟ ᱱᱟᱦᱟᱜ ᱜᱚᱢᱠᱮ ᱠᱚ ᱱᱟᱦᱟᱜ ᱵᱤ.ᱳ ᱟᱥᱮᱠᱟ ᱰᱤᱜᱽᱨᱤ ᱯᱟᱹᱦᱤ ᱵᱟᱞᱮᱥᱚᱨ ᱯᱟᱦᱴᱟ ᱠᱷᱚᱱ ᱯᱟᱨᱥᱮᱛ ᱥᱩᱛᱨᱮᱛ ᱥᱟᱶᱛᱮ ᱠᱟᱹᱢᱤᱭᱟᱹ, ᱚᱱᱟ ᱥᱟᱶᱛᱮ ᱠᱩᱴᱷᱟᱹᱵᱟᱲᱤ ᱵᱨᱟᱧᱪ ᱟᱥᱮᱠᱟ ᱯᱟᱦᱴᱟ ᱠᱷᱚᱱ ᱦᱚᱸ ᱥᱩᱛᱨᱮᱛ ᱯᱟᱨᱥᱮᱛ ᱠᱚ ᱟᱨ ᱠᱟᱹᱢᱤᱭᱟᱹ ᱠᱚᱦᱚᱸ ᱠᱚ ᱥᱮᱴᱮᱨ ᱠᱚ ᱛᱟᱦᱮᱸ ᱞᱮᱱᱟ᱾ ᱟᱨ ᱟᱰᱮ ᱴᱚᱞᱟ ᱨᱮᱱ ᱡᱟᱦᱟᱸ ᱛᱤᱱᱟᱹᱜ ᱱᱟᱦᱟᱜ ᱢᱟᱹᱡᱷᱤ ᱢᱟᱯᱟᱧᱡᱤ ᱠᱚ ᱢᱮᱱᱟᱜ ᱠᱚᱣᱟ, ᱨᱟᱢᱪᱚᱸᱫᱽᱨᱚᱯᱩᱨ ᱠᱤ ᱱᱚᱣᱟ ᱥᱩᱨ ᱟᱰᱮ ᱴᱚᱞᱟ ᱡᱚᱜᱚᱱᱱᱟᱛᱷ ᱨᱮᱱ ᱢᱟᱹᱡᱷᱤ ᱢᱟᱯᱟᱧᱡᱤ ᱠᱚ ᱱᱚᱰᱮ ᱥᱮᱴᱮᱨ ᱛᱟᱦᱮᱸ ᱠᱟᱛᱮᱫ ᱵᱚᱸᱜᱟ ᱵᱩᱨᱩ ᱠᱟᱹᱢᱤ ᱠᱚᱦᱚᱸ ᱠᱚ ᱥᱟᱹᱛ ᱟᱠᱟᱫᱼᱟ᱾ ᱛᱚᱵᱮ ᱠᱷᱟᱱ ᱫᱚ ᱦᱚᱸᱜᱼᱚᱭ ᱱᱟᱦᱟᱜ ᱵᱚᱱ ᱧᱮᱞ ᱠᱮᱜᱼᱟ᱾ ᱢᱟ ᱛᱚᱵᱮ ᱥᱟᱱᱟᱢ ᱠᱚ ᱤᱧ ᱯᱟᱦᱴᱟ ᱠᱷᱚᱱᱟᱜ ᱟᱹᱰᱤ ᱡᱚᱦᱟᱨ᱾ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱵᱟᱞᱮᱥᱚᱨ ᱠᱷᱚᱱ ᱴᱨᱟᱭᱤᱵᱽ ᱴᱤᱵᱷᱤ᱾ ᱟᱥᱟᱢ ᱯᱚᱱᱚᱛ ᱨᱮᱱᱟᱜ ᱵᱟᱥᱠᱟ ᱦᱚᱱᱚᱛ ᱨᱮ ᱥᱟᱱᱛᱟᱞᱤ ᱚᱱᱚᱞ ᱵᱟᱹᱭᱥᱤ ᱦᱚᱛᱮᱛᱮ ᱢᱤᱫᱴᱟᱝ ᱜᱟᱯᱟᱞᱢᱟᱨᱟᱣ ᱛᱟᱦᱮᱸ ᱠᱟᱱᱟ᱾ ᱚᱱᱟ ᱜᱟᱯᱟᱞᱢᱟᱨᱟᱣ ᱴᱷᱟᱶ ᱨᱮ ᱥᱟᱱᱛᱟᱲ ᱜᱟᱛᱟᱠ ᱨᱮᱱ ᱟᱭᱢᱟ ᱢᱟᱹᱱᱟᱱ ᱜᱚᱢᱠᱮ ᱥᱮᱴᱮᱨ ᱠᱟᱛᱮ ᱥᱟᱱᱛᱟᱞᱤ ᱯᱟᱹᱨᱥᱤ ᱛᱮ ᱢᱤᱫᱴᱟᱝ ᱯᱩᱛᱷᱤ ᱠᱚ ᱩᱰᱷᱟᱹᱣ ᱥᱟᱹᱜᱩᱱ ᱠᱮᱫᱟ᱾ ᱱᱚᱣᱟ ᱯᱩᱛᱷᱤ ᱩᱰᱷᱟᱹᱣ ᱠᱟᱹᱢᱤ ᱦᱚᱨᱟ ᱯᱩᱨᱟᱹᱣ ᱞᱟᱹᱜᱤᱫ ᱛᱮ ᱟᱥᱟᱢ ᱥᱟᱦᱤᱛᱭᱚ ᱥᱚᱵᱷᱟ ᱨᱮᱱ ᱟᱹᱜᱩᱣᱟᱱ ᱵᱮᱧᱡᱟᱢᱤᱱ ᱥᱚᱨᱮᱱ ᱵᱟᱨ ᱪᱟᱸᱫᱚ ᱢᱟᱲᱟᱝ ᱠᱷᱚᱱ ᱪᱷᱩᱴᱟᱹᱣ ᱨᱮᱭ ᱛᱟᱦᱮᱸ ᱠᱟᱱᱟ᱾ ᱱᱚᱣᱟ ᱜᱟᱯᱟᱞᱢᱟᱨᱟᱣ ᱴᱷᱟᱶ ᱨᱮ ᱢᱟᱨᱟᱝ ᱯᱮᱲᱟ ᱞᱮᱠᱟᱛᱮ ᱵᱷᱚᱨᱚᱛ ᱴᱩᱰᱩ ᱥᱮᱴᱮᱨᱮ ᱛᱟᱦᱮᱸ ᱠᱟᱱᱟ ᱟᱨ ᱥᱚᱢᱟᱡᱽ ᱞᱟᱦᱟᱱᱛᱤ ᱵᱟᱵᱚᱫ ᱛᱮᱦᱚᱸ ᱚᱸᱰᱮ ᱠᱚ ᱜᱟᱯᱟᱞᱢᱟᱨᱟᱣ ᱠᱮᱫᱟ᱾ ᱡᱮ ᱟᱥᱟᱢ ᱫᱤᱥᱚᱢ ᱨᱮ ᱯᱟᱹᱦᱤᱞ ᱫᱚᱢ ᱞᱟᱹᱜᱤᱫ ᱥᱮ ᱟᱥᱟᱢ ᱯᱚᱱᱚᱛ ᱨᱮ ᱯᱟᱹᱦᱤᱞ ᱫᱚᱢ ᱞᱟᱹᱜᱤᱫ ᱥᱟᱱᱛᱟᱞᱤ ᱯᱟᱹᱨᱥᱤ ᱛᱮ ᱜᱚᱜᱚ ᱟᱲᱟᱝ ᱛᱮ ᱢᱤᱫᱴᱮᱡ ᱯᱚᱛᱨᱤᱠᱟ ᱦᱤᱯᱤᱨᱤ ᱧᱩᱛᱩᱢ ᱛᱮ ᱩᱰᱷᱟᱹᱣ ᱦᱩᱭᱮᱱᱟ᱾ ᱟᱨ ᱱᱚᱣᱟ ᱫᱚ ᱟᱵᱚ ᱞᱟᱹᱜᱤᱫ ᱨᱟᱹᱥᱠᱟᱹ ᱨᱮᱭᱟᱜ ᱠᱟᱛᱷᱟ ᱠᱟᱱᱟ᱾ ᱮᱱᱛᱮᱫ ᱟᱵᱚ ᱵᱷᱟᱨᱚᱛ ᱥᱚᱨᱠᱟᱨ ᱦᱚᱸ ᱥᱮ ᱠᱮᱱᱫᱨᱤᱭᱚ ᱥᱚᱨᱠᱟᱨ ᱦᱚᱸ ᱢᱤᱫᱴᱮᱡ ᱱᱤᱛᱤ ᱦᱟᱛᱟᱣ ᱠᱟᱜᱼᱟ ᱡᱮ 2022 ᱠᱷᱚᱡ ᱫᱚ ᱡᱚᱛᱚ ᱡᱚᱱᱚᱜᱳᱥᱴᱤ ᱨᱮᱱ ᱦᱚᱲ ᱥᱮ ᱡᱚᱛᱚ ᱡᱟᱹᱛ ᱵᱷᱟᱹᱭ ᱨᱮᱱ ᱦᱚᱲ ᱟᱠᱚᱣᱟᱜ ᱯᱟᱹᱨᱥᱤ ᱛᱮ, ᱟᱠᱚᱣᱟᱜ ᱵᱷᱟᱥᱟ ᱛᱮ ᱥᱠᱩᱞ ᱠᱚᱞᱮᱡᱽ ᱨᱮᱦᱚᱸ ᱠᱚ ᱯᱟᱲᱦᱟᱣ ᱫᱟᱲᱮᱭᱟᱜᱼᱟ ᱟᱨ ᱥᱮᱠᱚ ᱚᱞ ᱫᱟᱲᱮᱭᱟᱜᱼᱟ ᱥᱮᱠᱚ ᱚᱱᱟ ᱠᱚ ᱦᱟᱨᱟ ᱵᱩᱨᱩ ᱫᱟᱲᱮᱭᱟᱜᱼᱟ᱾ ᱚᱱᱟ ᱞᱟᱹᱜᱤᱫ ᱥᱚᱨᱠᱟᱨ ᱥᱮᱫ ᱠᱷᱚᱡ ᱜᱚᱲᱚ ᱮᱢᱚᱜᱼᱟ᱾ ᱟᱫᱚ ᱱᱚᱣᱟ ᱟᱹᱫ ᱫᱚ ᱟᱵᱚ ᱪᱮᱫᱟᱜ ᱵᱟᱵᱚ ᱦᱟᱛᱟᱣᱟ? ᱮᱱᱛᱮ ᱟᱵᱚ ᱫᱚ ᱥᱟᱱᱛᱟᱲ ᱠᱟᱱᱟ ᱵᱚ᱾ ᱦᱚᱭᱛᱳ ᱢᱤᱫ ᱵᱟᱨ ᱠᱟᱛᱷᱟ ᱱᱚᱝᱠᱟ ᱦᱚᱸ ᱦᱩᱭ ᱫᱟᱲᱮᱭᱟᱜᱼᱟ, ᱟᱵᱚ ᱫᱚ ᱡᱩᱫᱟᱹ ᱡᱩᱫᱟᱹ ᱯᱟᱹᱨᱥᱤ ᱛᱮ ᱥᱮ ᱡᱩᱫᱟᱹ ᱡᱩᱫᱟᱹ ᱟᱠᱷᱚᱨ ᱛᱮ ᱥᱮ ᱡᱩᱫᱟᱹ ᱡᱩᱫᱟᱹ ᱞᱤᱯᱤ ᱛᱮᱵᱚ ᱚᱞᱚᱜ ᱠᱟᱱᱟ ᱥᱮᱵᱚ ᱯᱟᱲᱦᱟᱜ ᱠᱟᱱᱟ᱾ ᱦᱚᱭᱛᱳ ᱚᱠᱟ ᱨᱮᱪᱚ ᱫᱮᱵᱚᱱᱟᱜᱚᱨᱤ, ᱚᱠᱟ ᱨᱮᱪᱚ ᱦᱚᱭᱛᱳ ᱵᱟᱝᱞᱟ, ᱚᱠᱟ ᱨᱮᱪᱚ ᱦᱚᱭᱛᱳ ᱚᱞ ᱪᱤᱠᱤ, ᱟᱨ ᱚᱠᱟ ᱨᱮᱪᱚ ᱦᱚᱭᱛᱳ ᱥᱟᱱᱛᱟᱞᱤ ᱞᱮᱴᱤᱱ ᱪᱤᱠᱤ ᱥᱮ ᱞᱮᱴᱤᱱ ᱦᱟᱨᱚᱯ᱾ ᱟᱫᱚ ᱡᱟᱦᱟᱸᱭ ᱜᱮ ᱡᱟᱦᱟᱱᱟᱜ ᱦᱟᱨᱚᱯ ᱛᱮᱜᱮ ᱵᱚ ᱠᱩᱥᱤᱜ ᱠᱟᱱ ᱟᱨ ᱵᱚ ᱚᱞᱮᱫ ᱠᱟᱱ ᱥᱮᱵᱚ ᱯᱟᱲᱦᱟᱣᱮᱫ ᱠᱟᱱ, ᱮᱱᱦᱚᱸ ᱟᱵᱚ ᱫᱚ ᱥᱟᱱᱛᱟᱞ ᱡᱚᱱᱚᱜᱳᱥᱴᱤ ᱥᱮ ᱥᱟᱱᱛᱟᱞ ᱦᱚᱲᱟᱜ ᱟᱹᱨᱤᱪᱟᱹᱞᱤ, ᱞᱮᱠ ᱟᱪᱟᱨ, ᱟᱪᱟᱨ ᱵᱮᱵᱷᱟᱨ, ᱨᱩ ᱨᱟᱦᱟ, ᱥᱟᱡᱟᱣ ᱥᱟᱯᱲᱟᱣ ᱪᱮᱛᱟᱱ ᱨᱮᱜᱮ ᱟᱵᱚᱣᱟᱜ ᱥᱟᱦᱤᱛᱛᱚ ᱫᱚ ᱥᱮ ᱥᱟᱶᱦᱮᱫ ᱫᱚ ᱵᱮᱱᱟᱣ ᱨᱟᱠᱟᱵ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾